ᱵᱤᱥᱮᱥ ᱠᱟᱨᱠᱮ ᱡᱟᱢᱥᱮᱫᱽᱯᱩᱨ ᱱᱟᱠᱷᱟ ᱨᱮ ᱠᱤᱪᱷᱩ ᱤᱭᱩᱴᱩᱵᱟᱨ ᱢᱮᱱᱟᱜ ᱠᱚᱣᱟ, ᱚᱠᱚᱭ ᱫᱚᱯᱮ ᱟᱸᱡᱚᱢ ᱵᱟᱲᱟ ᱟᱠᱟᱫ ᱠᱚᱜᱮᱭᱟ, ᱠᱩᱲᱤ ᱠᱚ ᱢᱮᱱᱟᱜ ᱠᱚᱣᱟ, ᱠᱚᱲᱟ ᱠᱚ, ᱥᱳᱥᱟᱞ ᱢᱤᱰᱤᱭᱟ ᱨᱮ ᱟᱵᱚ ᱦᱚᱲ ᱦᱚᱯᱚᱱ ᱨᱮ, ᱵᱤᱥᱮᱥ ᱠᱟᱨᱠᱮ ᱥᱟᱱᱛᱷᱟᱞᱤ ᱣᱟᱞᱟ᱾ ᱟᱭᱢᱟ ᱰᱷᱮᱨ ᱤᱭᱩᱴᱩᱵᱽ ᱪᱮᱱᱮᱞ ᱨᱮ ᱧᱮᱞ ᱠᱟᱜ ᱠᱚᱣᱟ, ᱤᱱᱴᱟᱨᱵᱷᱤᱭᱩ ᱠᱚ ᱮᱢᱟ, "ᱤᱧ ᱫᱚ ᱱᱤᱱᱟᱹᱜ ᱤᱧ ᱯᱟᱲᱦᱟᱣ ᱠᱟᱱᱟ, ᱱᱤᱱᱟᱹᱜ ᱤᱧ ᱰᱤᱜᱽᱨᱤ ᱠᱟᱫᱟ, ᱟᱨ ᱱᱚᱣᱟ ᱨᱮᱜᱮ ᱥᱚᱢᱟᱡᱽ ᱤᱧ ᱥᱮᱵᱟᱭᱮᱫᱟ", ᱚᱱᱠᱟ ᱨᱚᱲᱤᱧ ᱟᱸᱡᱚᱢ ᱵᱟᱲᱟ ᱟᱠᱟᱫ ᱠᱚᱣᱟ ᱥᱮ ᱧᱮᱞ ᱠᱟᱜ ᱯᱮ, ᱟᱯᱮ ᱧᱮᱞ ᱠᱟᱜ ᱠᱚ ᱠᱷᱟᱡ ᱯᱮ ᱫᱤᱥᱟᱹᱭᱮᱫ ᱠᱟᱱᱟ, ᱵᱩᱡᱷᱟᱹᱣ ᱯᱮ ᱛᱮᱦᱮᱧ ᱩᱱᱠᱩᱣᱟᱜ ᱯᱟᱨᱫᱟ ᱨᱤᱧ ᱯᱷᱟᱸᱥᱟ᱾ ᱢᱟᱱᱮ ᱛᱚ ᱩᱱᱟᱹᱜ ᱠᱚ ᱫᱩᱸᱫᱷᱤᱭᱟ, ᱠᱚ ᱫᱩᱸᱫᱷᱟᱣᱟ, ᱛᱚ ᱪᱮᱫ ᱠᱷᱟᱹᱛᱤᱨ ᱛᱮᱦᱮᱧ ᱯᱮ ᱵᱟᱰᱟᱭᱟ? ᱥᱳᱥᱟᱞ ᱢᱤᱰᱤᱭᱟ ᱨᱮᱠᱚ ᱞᱟᱹᱭᱟ, "ᱤᱧ ᱫᱚ ᱱᱤᱱᱟᱹᱜ ᱤᱧ ᱯᱟᱲᱦᱟᱣ ᱠᱟᱱᱟ", ᱟᱯᱮ ᱯᱮ ᱵᱟᱲᱟᱭ ᱜᱮᱭᱟ ᱛᱚ ᱵᱚᱭᱦᱟ, ᱱᱮ ᱦᱚᱲ ᱢᱟ ᱟᱪᱪᱷᱟ ᱵᱟᱝ ᱯᱟᱲᱦᱟᱣ ᱠᱟᱱᱛᱮ ᱜᱟᱹᱭ ᱜᱩᱯᱤ ᱦᱚᱲ ᱢᱟ ᱫᱤᱦᱟᱲᱤ ᱢᱚᱡᱽᱫᱩᱨᱤ ᱜᱮ ᱠᱟᱹᱢᱤᱢ ᱧᱟᱢᱟ, ᱛᱚ ᱩᱱᱤ ᱠᱚ ᱪᱷᱟᱰᱟ ᱮᱴᱟᱜ ᱪᱮᱫ, ᱱᱮ ᱦᱚᱲᱟᱜ ᱵᱟᱫ ᱜᱮ ᱟᱞᱟᱜᱽ ᱠᱟᱱᱟ᱾ ᱵᱮ ᱯᱟᱲᱦᱟᱣ ᱦᱚᱲ ᱫᱚ ᱪᱮᱫ ᱢᱚᱡᱽᱫᱩᱨᱤᱢ ᱠᱟᱹᱢᱤ ᱵᱟᱲᱟᱭᱟ? ᱛᱚ ᱱᱮ ᱦᱚᱲ ᱢᱚᱡᱽᱫᱩᱨᱤ ᱠᱟᱹᱢᱤ ᱫᱚ ᱠᱳᱭ ᱫᱤᱠᱠᱟᱛ ᱵᱟᱹᱱᱩᱜᱼᱟ, ᱢᱚᱡᱽᱫᱩᱨᱤ ᱠᱟᱹᱢᱤ ᱜᱮᱢ ᱯᱟᱲᱦᱟᱜᱼᱟ, ᱮᱴᱟᱜ ᱫᱚ ᱪᱮᱫ ᱮᱢ ᱯᱟᱲᱦᱟᱜᱼᱟ? ᱢᱮᱱᱠᱷᱟᱱ ᱟᱯᱮ ᱠᱚᱢᱟ ᱯᱮ ᱯᱟᱲᱦᱟᱣ ᱞᱮᱠᱟ ᱦᱚᱲ ᱠᱟᱱᱟ, ᱯᱟᱲᱦᱟᱣ ᱞᱮᱠᱟ ᱦᱚᱲ ᱜᱮ ᱱᱟᱛᱮ ᱵᱷᱟᱹᱭ ᱡᱟᱢᱥᱮᱫᱽᱯᱩᱨ ᱱᱟᱠᱷᱟ ᱨᱮ ᱠᱤᱪᱷᱩ ᱥᱳᱥᱟᱞ ᱢᱤᱰᱤᱭᱟ ᱨᱮ ᱯᱮ ᱧᱮᱞ ᱵᱟᱲᱟ ᱠᱟᱜ ᱠᱚᱜᱮᱭᱟ ᱯᱮ, ᱤᱭᱩᱴᱩᱵᱟᱨ ᱠᱚ, ᱠᱩᱲᱤ ᱠᱚᱦᱚᱸ ᱢᱮᱱᱟᱜ ᱠᱚᱣᱟ, ᱠᱚᱲᱟ ᱠᱚᱦᱚᱸ ᱢᱮᱱᱟᱜ ᱠᱚᱣᱟ, ᱦᱚᱲ ᱦᱚᱯᱚᱱ᱾ ᱛᱚ ᱩᱱᱠᱩ ᱪᱮᱫ ᱠᱚ ᱪᱮᱠᱟᱭᱮᱫᱟ? ᱠᱤ ᱤᱧ ᱱᱤᱱᱟᱹᱜ ᱤᱧ ᱰᱤᱜᱽᱨᱤ ᱠᱟᱫᱟ, ᱦᱟᱱᱮ ᱤᱧ ᱰᱤᱜᱽᱨᱤ ᱠᱟᱫᱟ, ᱟᱨ ᱰᱤᱜᱽᱨᱤ ᱠᱟᱛᱮ ᱫᱩᱲᱩᱵ ᱠᱟᱱᱟ᱾ ᱛᱚ ᱪᱮᱫ ᱞᱮᱠᱟ ᱢᱮᱱᱟᱜ ᱟᱠᱟᱫ ᱯᱮᱭᱟ ᱥᱟᱱᱟᱢ ᱠᱚ? ᱟᱥᱟᱭᱤᱧ ᱱᱟᱯᱟᱭ ᱜᱮ ᱢᱮᱱᱟᱜ ᱟᱠᱟᱫ ᱯᱮᱭᱟ᱾ ᱟᱨ ᱛᱮᱦᱮᱧ ᱫᱚ ᱟᱨ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ, ᱡᱟᱦᱟᱸᱭ ᱫᱚ ᱢᱤᱫᱴᱤᱡ ᱠᱟᱣᱵᱚᱭ ᱥᱮ ᱜᱟᱣᱵᱚᱭ ᱢᱮᱱᱛᱮ ᱡᱚᱛᱚ ᱦᱚᱲ ᱯᱮ ᱴᱷᱤᱠᱟᱹ ᱟᱠᱟᱫᱮ ᱜᱮᱭᱟ, ᱥᱮ ᱟᱹᱰᱤ ᱦᱚᱲ ᱵᱟᱯᱮ ᱴᱷᱤᱠᱟᱹ ᱟᱠᱟᱫᱮᱭᱟ, ᱟᱹᱰᱤ ᱦᱚᱲ ᱯᱮ ᱴᱷᱤᱠᱟᱹ ᱟᱠᱟᱫᱮ ᱜᱮᱭᱟ᱾ ᱟᱨ ᱡᱟᱦᱟᱸ 10th ᱨᱮᱱᱟᱜ ᱨᱮᱡᱟᱞᱴ ᱩᱰᱩᱠ ᱮᱱᱟ ᱱᱟᱦᱟᱜ ᱟᱵᱚ ᱡᱷᱟᱲᱠᱷᱚᱸᱰ ᱨᱮᱱᱟᱜ, ᱟᱫᱚ ᱚᱱᱟᱨᱮ ᱡᱚᱛᱚ ᱠᱷᱚᱱᱟᱜ ᱠᱷᱟᱨᱟᱯ ᱯᱨᱚᱫᱚᱨᱥᱚᱱ ᱠᱚ ᱮᱢ ᱟᱠᱟᱫᱼᱟ ᱠᱚ ᱡᱟᱢᱥᱮᱫᱽᱯᱩᱨ ᱨᱤᱱ, ᱢᱟᱱᱮ ᱯᱩᱨᱵᱤ ᱥᱤᱝᱵᱷᱩᱢ, ᱯᱚᱥᱪᱤᱢ ᱥᱤᱝᱵᱷᱩᱢ ᱥᱟᱶᱛᱮ ᱨᱟᱸᱪᱤ ᱨᱤᱱ ᱡᱚᱛᱚ ᱠᱷᱚᱱᱟᱜ ᱠᱷᱟᱨᱟᱯ ᱨᱮᱡᱟᱞᱴ ᱠᱚ ᱮᱢ ᱟᱠᱟᱫᱼᱟ ᱠᱚ, ᱥᱮ ᱡᱚᱛᱚ ᱠᱷᱚᱱᱟᱜ ᱠᱷᱟᱨᱟᱯ ᱮᱠᱡᱟᱢ ᱠᱚ ᱮᱢ ᱟᱠᱟᱫᱼᱟ ᱱᱤᱭᱟᱹ ᱮᱨᱤᱭᱟ ᱨᱮᱱ ᱜᱤᱫᱽᱨᱟᱹ᱾ ᱟᱫᱚ ᱱᱩᱭ ᱜᱟᱣᱵᱚᱭ ᱱᱟᱦᱟᱜ ᱡᱟᱦᱟᱸᱭ ᱠᱟᱱᱟᱭ, ᱟᱫᱚ ᱱᱩᱭ ᱫᱚ ᱡᱟᱦᱟᱸ 10th class ᱨᱮᱱ ᱜᱤᱫᱽᱨᱟᱹ ᱮᱠᱡᱟᱢ ᱠᱚ ᱮᱢ ᱟᱠᱟᱫ ᱫᱚ, ᱚᱱᱟ 10th class ᱨᱮᱱ ᱜᱤᱫᱽᱨᱟᱹ ᱦᱟᱜ ᱮᱠᱡᱟᱢ ᱟᱫᱷᱟᱨ ᱛᱮ ᱦᱟᱸᱜ ᱡᱟᱢᱥᱮᱫᱽᱯᱩᱨ ᱮᱨᱤᱭᱟ ᱨᱮᱱ ᱡᱟᱦᱟᱸ ᱛᱤᱱᱟᱹᱜ ᱜᱮ ᱤᱭᱩᱴᱩᱵᱟᱨ ᱠᱚ ᱢᱮᱱᱟᱜ ᱟᱠᱟᱫ ᱠᱚᱣᱟ, ᱩᱱᱠᱩ ᱴᱟᱨᱜᱮᱴ ᱮᱫ ᱠᱚᱣᱟᱭ ᱟᱨ ᱱᱚᱝᱠᱟᱭ ᱢᱮᱱ ᱦᱚᱪᱚᱭᱮᱫᱼᱟ ᱡᱮ ᱵᱟᱝᱟ, ᱫᱩᱸᱫᱷᱟᱹ ᱜᱮᱭᱟ ᱯᱮ, ᱫᱩᱸᱫᱷᱤ ᱜᱮᱭᱟ ᱯᱮ ᱢᱮᱱᱛᱮ᱾ ᱡᱚᱵᱠᱤ ᱡᱚᱛᱚ ᱠᱷᱚᱱᱟᱜ ᱠᱷᱟᱨᱟᱯ ᱯᱨᱚᱫᱚᱨᱥᱚᱱ ᱫᱚ ᱨᱟᱸᱪᱤ ᱨᱮᱱ ᱠᱚ ᱮᱢ ᱟᱠᱟᱫᱼᱟ, ᱮᱱᱛᱮ ᱨᱮᱦᱚᱸ ᱱᱟᱜ ᱯᱟᱨᱥᱚᱱᱟᱞᱤ ᱱᱩᱭ ᱴᱟᱨᱜᱮᱴ ᱟᱠᱟᱫ ᱠᱚᱛᱮ ᱱᱩᱭ ᱢᱮᱛᱟ ᱠᱚ ᱠᱟᱱᱟᱭ, "ᱫᱩᱸᱫᱷᱟᱹ ᱜᱮᱭᱟ ᱯᱮ, ᱫᱩᱸᱫᱷᱤ ᱜᱮᱭᱟ ᱯᱮ, ᱥᱮ ᱟᱯᱮᱭᱟᱜ ᱫᱚ ᱱᱚᱞᱮᱡᱽ ᱵᱟᱹᱱᱩᱜ ᱟᱠᱟᱫ ᱛᱟᱯᱮᱭᱟ᱾" ᱥᱮ ᱟᱹᱰᱤᱜᱟᱱ ᱱᱚᱝᱠᱟᱱ ᱦᱚᱲᱤᱧ ᱟᱸᱡᱚᱢ ᱟᱠᱟᱫ ᱠᱚᱣᱟ ᱤᱱᱴᱟᱨᱵᱷᱤᱭᱩ ᱨᱮ ᱡᱮ ᱵᱟᱝᱟ ᱞᱟᱹᱭ ᱟᱠᱚ, "ᱱᱩᱱᱟᱹᱜ ᱤᱧ ᱯᱟᱲᱦᱟᱣ ᱟᱠᱟᱱᱟ, ᱱᱩᱱᱟᱹᱜ ᱤᱧ ᱯᱟᱲᱦᱟᱣ ᱟᱠᱟᱱ ᱛᱮ ᱤᱧ ᱯᱷᱟᱞᱛᱩᱧ ᱫᱩᱲᱩᱵ ᱟᱠᱟᱱᱟ᱾" ᱟᱨ ᱤᱭᱩᱴᱩᱵᱽ ᱨᱮᱠᱚ ᱵᱷᱩᱜ ᱵᱟᱲᱟᱭᱮᱫᱼᱟ ᱠᱚ, ᱱᱚᱜᱼᱚ ᱱᱚᱝᱠᱟᱱ ᱠᱟᱛᱷᱟᱭ ᱞᱟᱹᱭ ᱦᱚᱪᱚᱭᱮᱫᱼᱟ᱾ ᱟᱫᱚ ᱱᱩᱭᱟᱜ ᱢᱮᱱ ᱚᱥᱩᱵᱤᱫᱷᱟ ᱛᱟᱭ ᱪᱮᱫ ᱠᱟᱱᱟ? ᱛᱚ ᱟᱡᱟᱜ ᱵᱷᱤᱰᱤᱭᱳ ᱨᱮᱜᱮ ᱵᱚᱱ ᱴᱷᱤᱠᱟᱹᱭᱟ ᱟᱨ ᱚᱱᱟ ᱫᱚ ᱟᱡ ᱛᱮᱫ ᱛᱮᱜᱮ ᱞᱟᱹᱭᱟᱭ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱛᱚ ᱱᱩᱭ ᱡᱟᱦᱟᱸ ᱞᱮᱠᱟ ᱯᱨᱚᱛᱷᱚᱢ ᱨᱮ ᱞᱟᱹᱭᱮᱜᱼᱟᱭ ᱡᱮ ᱵᱟᱝᱟ ᱵᱮᱱᱟᱠᱟᱵ ᱠᱚᱣᱟᱹᱧ, ᱚᱱᱟ ᱡᱟᱢᱥᱮᱫᱽᱯᱩᱨ ᱮᱨᱤᱭᱟ ᱨᱮᱱ ᱤᱭᱩᱴᱩᱵᱟᱨ ᱠᱚ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱛᱚ ᱵᱮᱱᱟᱠᱟᱵ ᱫᱚ ᱟᱡ ᱜᱮ ᱵᱮᱱᱟᱠᱟᱵᱚᱜᱼᱟᱭ ᱱᱟᱦᱟᱜ ᱟᱡᱟᱜ ᱵᱷᱤᱰᱤᱭᱳ ᱛᱷᱨᱩ ᱛᱮᱜᱮ᱾ ᱛᱚ ᱵᱷᱤᱰᱤᱭᱳ ᱠᱚᱱᱴᱤᱱᱤᱭᱩ ᱧᱮᱞ ᱯᱮ᱾ ᱟᱨ ᱤᱭᱩᱴᱩᱵᱽ ᱨᱮ ᱵᱷᱩᱜ ᱵᱟᱲᱟᱭᱮᱫᱟ, ᱮᱴᱟᱜ ᱠᱟᱹᱢᱤ ᱫᱚ ᱵᱟᱹᱱᱩᱜ ᱛᱟᱭᱟ᱾ ᱥᱮᱛᱟᱜ ᱮ ᱰᱟᱞᱟᱣᱟ, ᱛᱤᱠᱤᱱ ᱮ ᱰᱟᱞᱟᱣᱟ, ᱟᱹᱭᱩᱵ ᱰᱟᱞᱟᱣᱟ, ᱚᱱᱟ ᱟᱭᱟᱜ ᱯᱟᱨᱥᱚᱱᱟᱞ ᱢᱮᱱᱮᱡᱽ ᱮᱫ ᱠᱟᱱ ᱠᱷᱟᱱ ᱴᱷᱤᱠ ᱜᱮᱭᱟ, ᱢᱮᱱᱠᱷᱟᱱ ᱩᱱᱤ ᱫᱚ ᱱᱩᱠᱨᱤ ᱪᱟᱹᱠᱨᱤ ᱫᱚ ᱵᱟᱹᱱᱩᱜᱼᱟ᱾ ᱟᱪᱪᱷᱟ, ᱱᱚᱣᱟ ᱨᱮ ᱱᱩᱭ ᱠᱟᱣᱵᱚᱭ ᱱᱟᱦᱟᱜ ᱮ ᱞᱟᱹᱭ ᱠᱮᱜᱼᱟ ᱱᱟᱦᱟᱜ, ᱦᱮᱸᱥᱮ? ᱠᱟᱣᱵᱚᱭ, ᱵᱟᱝ, ᱜᱟᱣᱵᱚᱭ᱾ ᱜᱟᱣᱵᱚᱭ ᱞᱟᱹᱭᱮᱜᱼᱟᱭ ᱡᱮ ᱵᱟᱝᱟ ᱯᱟᱲᱦᱟᱣ ᱠᱟᱛᱮ ᱫᱩᱲᱩᱵ ᱠᱟᱱᱟᱭ ᱵᱮᱠᱟᱨ ᱜᱮ᱾ ᱦᱚᱸ, ᱟᱹᱰᱤᱜᱟᱱ ᱦᱚᱲ ᱱᱚᱝᱠᱟ ᱢᱮᱱᱟᱜ ᱟᱠᱟᱫ ᱠᱚᱣᱟ ᱡᱮ ᱵᱟᱝᱟ ᱯᱟᱲᱦᱟᱣ ᱠᱟᱛᱮ ᱠᱚ ᱫᱩᱲᱩᱵ ᱠᱟᱱᱟ ᱠᱚ ᱵᱮᱠᱟᱨ ᱜᱮ᱾ ᱛᱚ ᱱᱤᱡᱮ ᱠᱚᱛᱚ ᱟᱱᱮᱰᱩᱠᱮᱴᱮᱰ ᱵᱟᱞᱟ ᱦᱚᱲ ᱠᱟᱱᱟ ᱵᱚᱱ, ᱦᱮᱸᱥᱮ? ᱛᱚ ᱟᱹᱰᱤᱜᱟᱱ ᱱᱚᱝᱠᱟ ᱢᱮᱱᱟᱜ ᱟᱠᱟᱫ ᱠᱚᱣᱟ ᱡᱮ ᱵᱟᱝᱟ ᱟᱹᱰᱤᱜᱟᱱ ᱰᱤᱜᱽᱨᱤ ᱦᱟᱹᱥᱤᱞ ᱠᱟᱛᱮ ᱯᱷᱟᱞᱛᱩ ᱠᱚ ᱫᱩᱲᱩᱵ ᱠᱟᱱᱟ᱾ ᱟᱫᱚ ᱞᱟᱹᱭᱮᱜᱼᱟᱭ ᱡᱮ ᱵᱟᱝᱟ ᱥᱮᱛᱟᱜ ᱮ ᱰᱟᱞᱟᱣᱮᱜᱼᱟ ᱵᱷᱤᱰᱤᱭᱳ, ᱛᱤᱠᱤᱱ ᱮ ᱰᱟᱞᱟᱣᱮᱜᱼᱟ, ᱟᱹᱭᱩᱵ ᱮ ᱰᱟᱞᱟᱣᱮᱜᱼᱟ, ᱡᱚᱵᱠᱤ ᱚᱱᱟ ᱫᱚ ᱟᱡᱟᱜ ᱩᱛᱟᱹᱨ ᱱᱤᱛᱤ ᱠᱟᱱᱟ᱾ ᱤᱧ ᱟᱡᱟᱜ ᱪᱮᱱᱮᱞ ᱢᱟᱲᱟᱝ ᱤᱧ ᱧᱮᱞ ᱛᱟᱦᱮᱱ, ᱫᱤᱱ ᱵᱷᱳᱨ ᱨᱮ ᱯᱮᱭᱟ ᱵᱷᱤᱰᱤᱭᱳ ᱰᱟᱞᱟᱣᱟ, ᱥᱮᱛᱟᱜ, ᱛᱤᱠᱤᱱ, ᱟᱹᱭᱩᱵ᱾ ᱟᱫᱚ ᱚᱱᱟ ᱠᱚ ᱞᱟᱹᱭᱟ ᱥᱮ ᱡᱮ ᱵᱟᱝᱟ ᱱᱤᱡᱮ ᱵᱷᱤᱛᱤᱨ ᱨᱮ ᱡᱟᱦᱟᱸ ᱛᱟᱦᱮᱱᱟ ᱥᱮ, ᱚᱱᱮ ᱚᱱᱟᱜᱮ ᱢᱟᱱᱮ ᱨᱚᱨᱚᱲ ᱥᱟᱱᱟᱦᱟ᱾ ᱚᱱᱠᱟᱭ ᱞᱟᱹᱭᱮᱜᱼᱟ ᱡᱮ ᱵᱟᱝᱟ ᱱᱩᱠᱩ ᱫᱚ ᱢᱟᱱᱮ ᱪᱟᱹᱠᱨᱤ ᱱᱚᱠᱨᱤ ᱫᱚ ᱵᱟᱹᱱᱩᱜ ᱠᱟᱜ ᱛᱟᱠᱚᱣᱟ, ᱦᱮᱸ ᱥᱮ? ᱢᱟᱱᱮ ᱱᱟᱦᱟᱜ ᱡᱟᱦᱟᱸ ᱛᱤᱱᱟᱹᱜ ᱜᱮ ᱡᱟᱢᱥᱮᱫᱽᱯᱩᱨ ᱮᱨᱤᱭᱟ ᱨᱮᱱ ᱦᱚᱲ ᱠᱷᱟᱥ ᱠᱟᱨᱛᱮ ᱴᱟᱨᱜᱮᱴᱮᱫ ᱠᱚᱣᱟᱭ ᱡᱮ ᱵᱟᱝᱟ ᱪᱟᱹᱠᱨᱤ ᱱᱚᱠᱨᱤ ᱫᱚ ᱵᱟᱹᱱᱩᱜ ᱠᱟᱜ ᱛᱟᱠᱚᱣᱟ᱾ ᱟᱫᱚ ᱵᱚᱭᱦᱟ, ᱟᱢ ᱫᱚᱢ ᱪᱟᱹᱠᱨᱤᱭᱮᱫ ᱛᱮᱜᱮ ᱢᱟᱱᱮ ᱵᱟᱨᱭᱟ ᱯᱮᱭᱟ ᱪᱮᱱᱮᱞ ᱠᱷᱩᱞᱟᱹᱣ ᱠᱟᱛᱮ ᱫᱤᱱ ᱵᱷᱳᱨ ᱨᱮ ᱯᱮᱭᱟ ᱯᱩᱱᱭᱟᱹ ᱵᱷᱤᱰᱤᱭᱳ ᱫᱚᱢ ᱰᱟᱞᱟᱣᱮᱜᱼᱟ ᱥᱮ? ᱢᱟᱱᱮ ᱛᱟᱦᱚᱞᱮ ᱟᱹᱰᱤ ᱵᱷᱟᱹᱜᱤ ᱡᱟᱭᱜᱟ ᱨᱮᱢ ᱥᱟᱨᱵᱷᱤᱥᱮᱜᱼᱟ ᱟᱢ ᱫᱚ, ᱡᱮ ᱵᱟᱝᱟ ᱩᱱᱟᱹᱜ ᱴᱟᱭᱤᱢ ᱮᱢ ᱧᱟᱢᱮᱜᱼᱟ ᱡᱮ ᱵᱟᱝᱟ ᱫᱤᱱ ᱵᱷᱳᱨ ᱨᱮ ᱯᱮᱭᱟ ᱯᱩᱱᱭᱟᱹ ᱵᱷᱤᱰᱤᱭᱳ ᱦᱚᱸᱢ ᱰᱟᱞᱟᱣᱮᱜᱼᱟ, ᱯᱞᱟᱥ ᱥᱟᱨᱵᱷᱤᱥ ᱦᱚᱸ ᱥᱟᱶᱛᱮ ᱢᱮᱱᱟᱜ ᱟᱠᱟᱫ ᱛᱟᱢᱟ᱾ ᱛᱚ ᱞᱟᱭᱤᱯᱷ ᱨᱮ ᱤᱱᱡᱚᱭ ᱢᱟ ᱟᱢᱟᱜ ᱜᱮ ᱢᱮᱱᱟᱜ ᱟᱠᱟᱫᱼᱟ᱾ ᱛᱚ ᱮᱱᱠᱷᱟᱱ ᱚᱱᱟ ᱞᱟᱭᱤᱯᱷ ᱫᱚ ᱤᱱᱡᱚᱭ ᱢᱮ, ᱪᱮᱫᱟᱜ ᱦᱚᱲᱮᱢ ᱠᱨᱤᱴᱤᱥᱟᱭᱤᱡᱮᱫ ᱠᱚᱣᱟ ᱟᱢ? ᱟᱨ ᱱᱩᱠᱨᱤ ᱪᱟᱹᱠᱨᱤ ᱪᱮᱫᱟᱜ ᱵᱟᱹᱱᱩᱜᱼᱟ ᱵᱟᱲᱟᱭ ᱯᱮ? ᱟᱨ ᱚᱱᱟ ᱤᱭᱟᱹ ᱛᱮᱜᱮ ᱟᱵᱚ ᱱᱚᱣᱟ ᱵᱷᱟᱨᱚᱛ ᱫᱤᱥᱚᱢ ᱫᱷᱚᱨᱚᱢ ᱱᱤᱨᱯᱮᱠᱷ ᱫᱮᱥ ᱠᱟᱱ ᱨᱮᱦᱚᱸ, ᱱᱚᱣᱟ ᱫᱷᱚᱨᱚᱢ ᱨᱮᱭᱟᱜ ᱡᱟᱹᱛᱤᱵᱟᱫ ᱨᱮᱠᱚ ᱵᱷᱩᱜ ᱵᱟᱲᱟᱭᱟ ᱥᱟᱱᱛᱟᱲᱤ ᱛᱮ, ᱠᱤ ᱱᱩᱠᱩ ᱤᱥᱟᱹᱭ ᱦᱚᱲ ᱠᱚ ᱵᱟᱯᱞᱟᱭᱮᱱᱟ ᱱᱚᱝᱠᱟᱛᱮ, ᱦᱟᱱᱠᱟᱛᱮ, ᱛᱩᱥᱠᱟᱹᱭᱮᱱᱟᱠᱚ, ᱯᱷᱟᱞᱱᱟᱭᱮᱱᱟᱠᱚ, ᱪᱤᱠᱟᱹᱱᱟᱭᱮᱱᱟᱠᱚ, ᱰᱷᱟᱠᱱᱟᱭᱮᱱᱟᱠᱚ, ᱟᱭᱢᱟ ᱞᱮᱠᱟᱱᱟᱜ ᱠᱚ ᱵᱷᱩᱜ ᱵᱟᱲᱟᱭᱟ᱾ ᱵᱟᱹᱱᱩᱜᱼᱟ᱾ ᱟᱪᱪᱷᱟ, ᱢᱟᱱᱮ ᱟᱢᱟᱜ ᱢᱮᱱ ᱯᱨᱚᱵᱞᱮᱢ ᱫᱚ ᱱᱚᱜᱼᱚ ᱱᱟ ᱠᱟᱱᱟ ᱡᱮ ᱵᱟᱝᱟ ᱩᱱᱠᱩ ᱪᱮᱫᱟᱜ ᱚᱱᱠᱟᱱ ᱠᱟᱛᱷᱟ ᱠᱚ ᱨᱚᱲᱟ ᱡᱮ ᱵᱟᱝᱟ ᱤᱥᱟᱹᱭ ᱦᱚᱲ ᱠᱚ ᱵᱤᱨᱳᱫᱷ ᱨᱮ ᱥᱮ ᱟᱨᱦᱚᱸ ᱚᱱᱠᱟᱱ ᱟᱹᱰᱤ ᱠᱤᱪᱷᱩ ᱢᱮᱴᱟᱨ ᱤᱫᱤ ᱠᱟᱛᱮᱫ, ᱦᱮᱸ ᱥᱮ? ᱮᱱᱠᱷᱟᱱ ᱫᱚ ᱟᱢ ᱫᱚ ᱢᱟᱱᱮ ᱠᱟᱛᱷᱟ ᱨᱮᱠᱚ ᱞᱟᱹᱭᱟ ᱥᱮ, ᱥᱩᱥᱤ ᱜᱮᱢ ᱠᱷᱚᱡᱽ ᱵᱟᱲᱟᱭ ᱠᱟᱱ ᱛᱟᱦᱮᱸᱫ ᱡᱮ ᱪᱤᱠᱟᱹᱛᱮ ᱯᱷᱚᱞᱴ ᱤᱧ ᱧᱟᱢᱟ ᱱᱚᱛᱮᱱ ᱦᱚᱲᱟᱜ, ᱮᱱᱠᱷᱟᱱ ᱫᱚ ᱦᱟᱸᱜ ᱤᱧ ᱨᱚᱜᱽᱲᱟᱣ ᱥᱟᱢᱴᱟᱣᱮᱫ ᱠᱚᱣᱟᱹᱧ᱾ ᱱᱚᱜᱼᱚ ᱱᱚᱝᱠᱟ ᱢᱟᱱᱮ ᱟᱢᱟᱜ ᱢᱤᱫᱴᱤᱡ ᱵᱤᱪᱟᱹᱨ ᱫᱷᱟᱨᱟ ᱧᱮᱞᱚᱜ ᱠᱟᱱ ᱛᱟᱢᱟ᱾ ᱛᱚᱵᱮ ᱨᱮᱥᱮ ᱢᱟᱱᱮ ᱠᱷᱟᱥ ᱠᱟᱨᱛᱮ ᱱᱚᱣᱟ ᱡᱤᱱᱤᱥᱮᱢ ᱞᱟᱹᱭ ᱦᱚᱪᱚᱭᱮᱫᱼᱟ ᱡᱮ ᱵᱟᱝᱟ ᱫᱷᱚᱨᱚᱢ ᱵᱟᱨᱮ ᱛᱮᱠᱚ ᱨᱚᱲᱟ᱾ ᱫᱷᱚᱨᱚᱢ ᱵᱟᱨᱮ ᱛᱮᱫᱚ ᱠᱚ ᱨᱚᱲ ᱜᱮᱭᱟ᱾ ᱟᱢ ᱡᱩᱫᱤ ᱠᱷᱨᱤᱥᱪᱟᱱ ᱠᱟᱱᱟᱢ, ᱮᱱᱠᱷᱟᱱ ᱚᱸᱰᱮ ᱫᱚ ᱥᱟᱱᱛᱟᱲ ᱪᱮᱫᱟᱜ ᱮᱢ ᱞᱟᱹᱭᱚᱜ ᱠᱟᱱᱟ? ᱟᱢ ᱠᱷᱨᱤᱥᱪᱟᱱ ᱜᱮ ᱵᱟᱢ ᱞᱟᱹᱭᱚᱜ ᱠᱟᱱᱟ, ᱤᱧ ᱫᱚ ᱠᱷᱨᱤᱥᱪᱟᱱ ᱪᱟᱴᱚᱜ ᱠᱟᱹᱱᱟᱹᱧ᱾ ᱱᱚᱜᱼᱚ ᱱᱚᱝᱠᱟᱜ ᱠᱟᱱᱟ ᱵᱮᱯᱟᱨᱴᱟᱜ ᱫᱚ, ᱵᱩᱡᱷᱟᱹᱣ᱾ ᱱᱚᱜᱼᱚ ᱱᱟ ᱨᱮᱱᱟᱜ ᱚᱥᱩᱵᱤᱫᱷᱟ ᱢᱮᱱᱟᱜ ᱟᱠᱟᱫ ᱛᱟᱞᱮᱭᱟ᱾ ᱟᱨ ᱵᱩᱡᱷᱟᱹᱣ ᱦᱚᱸ ᱟᱢ ᱚᱥᱩᱵᱤᱫᱷᱟᱢ ᱵᱩᱡᱷᱟᱹᱣ ᱟᱠᱟᱫ ᱜᱮᱭᱟ, ᱛᱚᱵᱮ ᱨᱮᱥᱮ ᱢᱟᱱᱮ ᱱᱚᱣᱟ ᱚᱞᱚᱜ ᱯᱟᱲᱦᱟᱣ ᱡᱤᱱᱤᱥ ᱨᱮ ᱫᱷᱚᱨᱚᱢ ᱨᱮᱱᱟᱜ ᱡᱤᱱᱤᱥᱮᱢ ᱨᱟᱠᱟᱵ ᱛᱟᱨᱟ ᱠᱮᱜᱼᱟ᱾ ᱟᱢ ᱥᱚᱝᱵᱤᱫᱷᱟᱱ ᱟᱡᱟᱫᱤ ᱮᱢ ᱠᱚ ᱮᱢᱮ ᱠᱟᱜ, ᱟᱢᱟᱜ ᱧᱮᱞ ᱧᱟᱢᱚᱜ ᱠᱟᱛᱷᱟ ᱟᱢᱮᱢ ᱨᱚᱲ ᱫᱟᱲᱮᱭᱟᱜᱼᱟ, ᱟᱣᱟᱡᱮᱢ ᱩᱴᱷᱟᱹᱣ ᱫᱟᱲᱮᱭᱟᱜᱼᱟ, ᱨᱚᱲ ᱫᱟᱲᱮᱭᱟᱜᱼᱟ, ᱚᱱᱟ ᱞᱟᱹᱜᱤᱫ ᱵᱮᱦᱤᱪᱤᱡᱟᱠ ᱟᱢᱮᱢ ᱨᱚᱲ ᱫᱟᱲᱮᱭᱟᱜᱼᱟ, ᱚᱱᱟ ᱞᱟᱹᱜᱤᱫ ᱟᱡᱟᱫᱤ ᱜᱮ᱾ ᱢᱮᱱᱠᱷᱟᱱ ᱛᱮᱦᱮᱧ ᱵᱟᱲᱟᱭ ᱠᱟᱱᱟ ᱢᱮᱱᱛᱮ ᱪᱮᱫ ᱤᱭᱟᱹᱛᱮ ᱥᱚᱝᱵᱤᱫᱷᱟᱱ ᱨᱮᱭᱟᱜ ᱚᱞ ᱟᱠᱟᱫ ᱠᱟᱛᱷᱟ ᱦᱚᱸ ᱵᱟᱠᱚ ᱵᱩᱡᱷᱟᱹᱣ ᱮᱫᱟ᱾ ᱟᱨᱴᱤᱠᱮᱞ 25 ᱟᱨ 28 ᱨᱮ ᱩᱱᱟᱹᱜ ᱟᱡᱟᱫᱤ ᱮᱢ ᱠᱚᱣᱟ ᱵᱚᱱ ᱨᱮᱦᱚᱸ, ᱟᱫᱚ ᱟᱭᱢᱟ ᱦᱚᱲ ᱠᱚ ᱢᱮᱱᱟ ᱠᱤ ᱟᱨᱴᱤᱠᱮᱞ 13 ᱪᱮᱫ ᱮ ᱢᱮᱱᱫᱟ? ᱛᱚ ᱟᱨᱴᱤᱠᱮᱞ 13 ᱨᱮᱭᱟᱜ ᱦᱚᱸᱧ ᱞᱟᱹᱭᱟ ᱦᱟᱸᱜ ᱡᱟᱦᱟᱸ ᱛᱤᱥ᱾ ᱛᱚ ᱟᱯᱮ ᱱᱤᱛᱚᱜ ᱢᱟᱲᱟᱝ ᱟᱸᱡᱚᱢ ᱯᱮ, ᱱᱩᱠᱩ ᱫᱩᱸᱫᱷᱤ ᱟᱨ ᱫᱩᱸᱫᱷᱟ ᱢᱤᱰᱤᱭᱟ ᱣᱟᱞᱟᱣᱟᱜ ᱠᱟᱨᱚᱱ ᱫᱚ ᱱᱚᱜᱼᱚ ᱱᱚᱰᱮ ᱵᱟᱹᱫᱽ ᱨᱮᱯᱮ ᱧᱮᱞᱮᱫ ᱠᱟᱱ ᱯᱮᱯᱟᱨ ᱠᱟᱴᱤᱝ᱾ ᱳᱭ ᱯᱮᱯᱟᱨ ᱠᱟᱴᱤᱝ ᱜᱚᱨ ᱛᱮ ᱧᱮᱞ ᱯᱮ, ᱱᱩᱠᱩ ᱫᱚ ᱱᱚᱣᱟ ᱯᱮᱯᱟᱨ ᱠᱟᱴᱤᱝ ᱨᱮ ᱪᱮᱫ ᱚᱞ ᱟᱠᱟᱱᱟ ᱠᱤ ᱢᱮᱴᱨᱤᱠ ᱯᱚᱨᱤᱠᱠᱷᱟ ᱢᱮ ᱠᱷᱟᱨᱟᱯ ᱯᱨᱚᱫᱚᱨᱥᱚᱱ ᱠᱟᱨᱱᱮ ᱣᱟᱞᱮ 35 ᱥᱠᱩᱞ ᱯᱨᱤᱱᱥᱤᱯᱟᱞ ᱠᱚ ᱠᱮᱫ ᱠᱚᱣᱟ ᱠᱚ, ᱠᱚᱥᱴᱚ ᱨᱮ ᱢᱮᱱᱟᱜ ᱠᱚᱣᱟ᱾ 35ᱴᱤ ᱥᱠᱩᱞ ᱨᱮ ᱡᱟᱢᱥᱮᱫᱽᱯᱩᱨ ᱨᱮ ᱢᱤᱫᱴᱤᱡ ᱥᱠᱩᱞ ᱧᱩᱛᱩᱢ ᱤᱧ ᱞᱟᱹᱭ ᱟᱯᱮ ᱠᱟᱱᱟ, ᱥᱮ ᱟᱯᱮ ᱦᱚᱸᱯᱮ ᱧᱮᱞ ᱫᱟᱲᱮᱭᱟᱜ ᱠᱟᱱᱟ ᱯᱮ, ᱢᱟᱱᱮ ᱡᱟᱢᱥᱮᱫᱽᱯᱩᱨ ᱦᱟᱭ ᱥᱠᱩᱞ ᱡᱟᱢᱥᱮᱫᱽᱯᱩᱨ᱾ ᱛᱚ ᱚᱱᱛᱮᱱ ᱠᱚ ᱠᱚ ᱰᱤᱜᱽᱨᱤ ᱵᱟᱲᱟ ᱠᱟᱜ, ᱥᱳᱥᱟᱞ ᱢᱤᱰᱤᱭᱟ ᱨᱮ ᱞᱟᱹᱭ ᱠᱟᱜ, ᱤᱧ ᱫᱚ ᱱᱤᱱᱟᱹᱜ ᱤᱧ ᱰᱤᱜᱽᱨᱤ ᱠᱟᱫᱟ, ᱱᱤᱱᱟᱹᱜ ᱰᱤᱜᱽᱨᱤ ᱠᱟᱛᱮ ᱤᱧ ᱫᱩᱲᱩᱵ ᱠᱟᱱᱟ᱾ ᱰᱤᱜᱽᱨᱤ ᱛᱟᱦᱮᱱ ᱛᱟᱢ ᱠᱷᱟᱡ ᱵᱮᱥ ᱛᱮ, ᱛᱚ ᱢᱤᱫᱴᱮᱡ ᱡᱚᱵ ᱮᱢ ᱧᱟᱢ ᱠᱮᱭᱟ ᱥᱮ ᱵᱟᱝ ᱵᱚᱭᱦᱟ? ᱟᱜᱟᱨ ᱟᱢ ᱜᱮ ᱤᱪᱪᱷᱟ ᱢᱤᱫᱴᱮᱱ ᱠᱩᱞᱤᱭᱮᱫ ᱢᱮᱭᱟ, ᱟᱢ ᱢᱤᱫᱴᱮᱡ ᱠᱟᱨ ᱢᱮᱠᱟᱱᱤᱠ ᱠᱟᱱᱟ, ᱟᱜᱟᱨ ᱠᱟᱨ ᱢᱮᱠᱟᱱᱤᱠ ᱢᱚᱡᱽ ᱛᱮᱢ ᱵᱟᱲᱟᱭ ᱠᱷᱟᱡ ᱛᱚ ᱪᱮᱫ ᱡᱚᱵ ᱵᱟᱢ ᱧᱟᱢᱟ? ᱧᱟᱢ ᱜᱮᱭᱟᱢ ᱛᱚ᱾ ᱟᱨ ᱮᱢᱟᱢ ᱜᱮᱭᱟ ᱡᱟᱦᱟᱸᱭ ᱦᱚᱲ ᱜᱮ ᱟᱢᱮ ᱰᱤᱢᱟᱱᱰ ᱟᱢᱟᱜ ᱮ ᱯᱩᱨᱟᱹᱣ ᱛᱟᱢᱟ᱾ ᱪᱮᱠᱟ ᱞᱟᱹᱜᱤᱫ ᱵᱷᱟᱹᱭ? ᱟᱢᱮᱢ ᱵᱟᱰᱟᱭᱟ᱾ ᱢᱮᱱᱠᱷᱟᱱ ᱟᱢ ᱵᱟᱢ ᱵᱟᱰᱟᱭ ᱠᱷᱟᱡ ᱛᱚ ᱟᱢᱟᱜ ᱰᱤᱢᱟᱱᱰ ᱮᱢᱟᱭ? ᱵᱟᱝ᱾ ᱛᱚ ᱚᱱᱠᱟ ᱜᱮ ᱚᱠᱚᱭ ᱯᱟᱲᱦᱟᱜ ᱞᱮᱠᱷᱟᱱ ᱠᱚ ᱞᱟᱹᱭᱮᱫ ᱠᱟᱱᱟ, ᱟᱵᱚ ᱤᱭᱩᱴᱩᱵᱟᱨ ᱠᱤᱪᱷᱩ ᱢᱮᱱᱟᱜ ᱠᱚᱣᱟ, ᱛᱚ ᱩᱱᱠᱩ ᱫᱚ ᱤᱧ ᱱᱤᱱᱟᱹᱜ ᱤᱧ ᱯᱟᱲᱦᱟᱣ ᱠᱟᱱᱟ, ᱱᱤᱱᱟᱹᱜ ᱤᱧ ᱠᱟᱱᱟ, ᱩᱱᱠᱩ ᱫᱚ ᱫᱩᱸᱫᱷᱤ ᱨᱮᱱ ᱫᱩᱸᱫᱷᱟ ᱮᱸᱜᱟ ᱠᱟᱱᱟ ᱠᱚ᱾ ᱵᱟᱝ ᱫᱚ ᱯᱟᱲᱦᱟᱜ ᱠᱚ ᱵᱟᱲᱟᱭᱟ, ᱪᱮᱫ ᱠᱚ ᱵᱟᱲᱟᱭᱟ, ᱡᱟᱦᱟᱸ ᱞᱮᱠᱟ ᱫᱚ ᱵᱷᱩᱜ ᱵᱟᱲᱟ ᱠᱚ ᱵᱟᱲᱟᱭᱟ, ᱟᱨ ᱚᱱᱟ ᱠᱚ ᱵᱟᱵᱩᱫ ᱟᱹᱠᱤᱞ ᱵᱟᱹᱱᱩᱜ ᱛᱟᱠᱚ ᱠᱷᱟᱱ ᱛᱮᱜᱮ ᱱᱩᱠᱨᱤ ᱟᱨ ᱡᱚᱵ ᱦᱚᱸ ᱠᱚ ᱧᱟᱢ ᱮᱫᱟ ᱯᱨᱟᱭᱵᱷᱮᱴ᱾ ᱡᱟᱦᱟᱸ ᱞᱮᱠᱟ ᱱᱩᱭᱮ ᱞᱟᱹᱭᱮᱜᱼᱟ ᱡᱮ ᱵᱟᱝᱟ ᱚᱞ ᱯᱟᱲᱦᱟᱣ ᱠᱟᱛᱮ ᱵᱮᱠᱟᱨ ᱜᱮᱠᱚ ᱫᱩᱲᱩᱵ ᱟᱠᱟᱱᱟ, ᱯᱞᱟᱥ ᱡᱟᱦᱟᱸ ᱛᱤᱱᱟᱹᱜ ᱜᱮ ᱤᱱᱴᱟᱨᱵᱷᱤᱭᱩ ᱠᱚ ᱮᱢᱟ, ᱚᱱᱟ ᱟᱹᱰᱤ ᱮᱡᱩᱠᱮᱴᱮᱰ ᱵᱟᱞᱟ ᱦᱚᱲ ᱠᱚ ᱞᱟᱹᱭᱚᱜᱼᱟ, ᱟᱫᱚ ᱯᱷᱟᱞᱛᱩ ᱜᱮ ᱢᱮᱱᱟᱜ ᱟᱠᱟᱫ ᱠᱚᱣᱟ᱾ ᱟᱫᱚ ᱱᱩᱭ ᱫᱚ ᱱᱚᱣᱟ ᱵᱳᱫᱷᱚᱭ ᱵᱟᱭ ᱵᱟᱲᱟᱭᱟ ᱡᱮ ᱵᱟᱝᱟ ᱠᱷᱟᱹᱞᱤ ᱚᱞ ᱯᱟᱲᱦᱟᱣ ᱠᱟᱛᱮ ᱪᱟᱹᱠᱨᱤ ᱞᱟᱜᱟᱱ ᱜᱮ ᱦᱚᱲ ᱠᱚ ᱚᱞ ᱯᱟᱲᱦᱟᱜ ᱠᱟᱱᱟ, ᱚᱱᱠᱟ ᱢᱟ ᱞᱟᱹᱠᱛᱤ ᱵᱟᱝ ᱠᱟᱱᱟ᱾ ᱚᱞ ᱯᱟᱲᱦᱟᱣ ᱫᱚ ᱢᱟᱱᱮ ᱡᱟᱦᱟᱸ ᱱᱤᱡᱮᱨᱟᱜ ᱵᱷᱤᱛᱤᱨ ᱡᱟᱦᱟᱸ ᱠᱚ ᱞᱟᱹᱭᱟ ᱥᱮ, ᱚᱱᱟ ᱱᱤᱡᱮᱨᱟᱜ ᱟᱱᱛᱚᱨ ᱵᱷᱤᱛᱤᱨ ᱨᱮ ᱡᱟᱦᱟᱸ ᱥᱤᱠᱷᱱᱟᱹᱛ ᱢᱤᱫᱴᱤᱡ ᱧᱟᱢᱚᱜᱼᱟ, ᱚᱱᱮ ᱚᱱᱟ ᱠᱷᱟᱹᱛᱤᱨ ᱦᱚᱲ ᱫᱚᱠᱚ ᱚᱞ ᱯᱟᱲᱦᱟᱜᱼᱟ᱾ ᱡᱮ ᱚᱞ ᱯᱟᱲᱦᱟᱣ ᱠᱟᱛᱮ ᱪᱟᱹᱠᱨᱤ ᱜᱮ ᱦᱩᱭᱩᱜᱼᱟ, ᱱᱚᱣᱟ ᱡᱟᱦᱟᱸ ᱨᱮ ᱚᱞ ᱠᱟᱱᱟ? ᱥᱮ ᱟᱢᱮᱢ ᱚᱞ ᱯᱟᱲᱦᱟᱣ ᱟᱠᱟᱱ ᱫᱚ ᱪᱮᱫ ᱮᱢ ᱪᱟᱹᱠᱨᱤᱭᱮᱜᱼᱟ, ᱚᱱᱟ ᱟᱢ ᱞᱟᱹᱭ ᱢᱮᱥᱮ᱾ ᱡᱩᱫᱤ ᱦᱚᱸᱢ ᱪᱟᱹᱠᱨᱤᱭᱮᱫ ᱜᱮᱭᱟ, ᱟᱢ ᱫᱚ ᱱᱤᱱᱟᱹᱜ ᱴᱩᱠᱩ ᱞᱟᱜᱟᱱ ᱜᱮᱢ ᱚᱞ ᱯᱟᱲᱦᱟᱣ ᱠᱟᱱᱟ, ᱪᱟᱹᱠᱨᱤ ᱞᱟᱜᱟᱱ ᱜᱮ᱾ ᱚᱞ ᱯᱟᱲᱦᱟᱣ ᱫᱚ ᱢᱤᱫᱴᱤᱡ ᱦᱚᱲ ᱥᱮᱪᱮᱫᱚᱜ ᱞᱟᱜᱟᱱᱮ ᱚᱞ ᱯᱟᱲᱦᱟᱜ ᱠᱟᱱᱟ᱾ ᱟᱨ ᱟᱢ ᱡᱟᱦᱟᱸ ᱞᱮᱠᱟᱢ ᱞᱟᱹᱭᱮᱜᱼᱟ ᱡᱮ ᱵᱟᱝᱟ, ᱟᱢ ᱡᱩᱫᱤ ᱡᱟᱦᱟᱸ ᱞᱮᱠᱟ ᱱᱟᱦᱟᱜ ᱟᱢ ᱮᱠᱡᱟᱢᱯᱚᱞ ᱮᱢ ᱮᱢᱮᱜᱼᱟ ᱡᱮ ᱵᱟᱝᱟ, ᱡᱩᱫᱤ ᱟᱢ ᱵᱷᱟᱹᱜᱤ ᱴᱷᱤᱠ ᱢᱤᱫᱴᱤᱡ ᱢᱮᱠᱟᱱᱤᱠ ᱮᱢ ᱵᱟᱲᱟᱭᱟ, ᱮᱱᱠᱷᱟᱱ ᱫᱚ ᱦᱚᱲ ᱚᱴᱳᱢᱮᱴᱤᱠ ᱮ ᱦᱚᱦᱚᱣᱟᱢ ᱜᱮᱭᱟ᱾ ᱦᱩᱭ ᱫᱟᱲᱮᱭᱟᱜᱼᱟ, ᱚᱱᱟ ᱫᱚ ᱤᱧ ᱮᱠᱥᱮᱯᱴ ᱮᱫ ᱜᱤᱭᱟᱹᱧ᱾ ᱡᱩᱫᱤ ᱟᱢ ᱪᱮᱛᱟᱱ ᱨᱮ ᱦᱩᱱᱟᱹᱨ ᱢᱮᱱᱟᱜ ᱟᱠᱟᱫᱼᱟ, ᱚᱴᱳᱢᱮᱴᱤᱠ ᱟᱢ ᱦᱚᱲᱮ ᱦᱚᱦᱚᱣᱟᱢ ᱜᱮᱭᱟ᱾ ᱟᱫᱚ ᱟᱢ ᱱᱚᱣᱟ ᱡᱤᱱᱤᱥ ᱪᱤᱠᱟᱹ ᱵᱟᱢ ᱴᱷᱤᱠᱟᱹᱭᱮᱫᱼᱟ? ᱟᱢ ᱫᱚ ᱢᱮᱠᱟᱱᱤᱠ ᱫᱚ ᱜᱟᱹᱰᱤ ᱥᱟᱨᱟᱣ ᱞᱟᱜᱟᱱ ᱩᱛᱟᱹᱨᱮᱢ ᱪᱮᱫᱚᱜ ᱠᱟᱱᱟ᱾ ᱜᱟᱹᱰᱤ ᱥᱟᱨᱟᱣ ᱞᱟᱜᱟᱱ ᱩᱛᱟᱹᱨᱮᱢ ᱪᱮᱫᱚᱜ ᱠᱟᱱᱟ, ᱛᱚᱵᱮᱱᱟᱢ ᱪᱮᱫᱚᱜ ᱠᱟᱱᱟ ᱥᱮ ᱢᱮᱠᱟᱱᱤᱠ ᱫᱚ᱾ ᱟᱨ ᱡᱮᱢ ᱞᱟᱹᱭᱮᱫᱼᱟ ᱡᱮ ᱵᱟᱝᱟ ᱚᱞ ᱯᱟᱲᱦᱟᱣ ᱠᱟᱛᱮ ᱪᱟᱹᱠᱨᱤ ᱵᱟᱠᱚ ᱧᱟᱢᱮᱫᱼᱟ, ᱡᱮ ᱚᱞ ᱯᱟᱲᱦᱟᱣ ᱠᱟᱛᱮ ᱢᱟᱱᱮ ᱪᱟᱹᱠᱨᱤ ᱞᱟᱜᱟᱱ ᱜᱮᱠᱚ ᱚᱞ ᱯᱟᱲᱦᱟᱜ ᱠᱟᱱᱟ, ᱱᱚᱣᱟ ᱠᱤ ᱞᱟᱹᱠᱛᱤ ᱠᱟᱱᱟ? ᱥᱮ ᱚᱠᱟᱨᱮ ᱚᱞ ᱟᱠᱟᱱᱟ? ᱥᱮ ᱟᱢ ᱱᱚᱣᱟ ᱡᱤᱱᱤᱥ ᱫᱚᱢ ᱵᱟᱲᱟᱭ ᱩᱛᱟᱹᱨᱟ ᱡᱮ ᱵᱟᱝᱟ ᱪᱟᱹᱠᱨᱤ ᱞᱟᱜᱟᱱ ᱜᱮ ᱦᱚᱲ ᱫᱚᱠᱚ ᱚᱞ ᱯᱟᱲᱦᱟᱜ ᱠᱟᱱᱟ? ᱟᱹᱰᱤ ᱦᱚᱲᱟᱜ ᱟᱹᱰᱤ ᱯᱨᱚᱠᱟᱨ ᱡᱤᱱᱤᱥ ᱦᱩᱭ ᱫᱟᱲᱮᱭᱟᱜᱼᱟ᱾ ᱥᱮ ᱟᱹᱰᱤ ᱦᱚᱲ, ᱱᱚᱝᱠᱟᱱ ᱦᱚᱲ ᱦᱚᱸ ᱢᱮᱱᱟᱜ ᱟᱠᱟᱫ ᱠᱚᱣᱟ ᱡᱮ ᱵᱟᱝᱟ ᱚᱞ ᱯᱟᱲᱦᱟᱣ ᱛᱩᱞᱩᱡ ᱜᱮ ᱟᱡ ᱮᱴᱟᱜ ᱞᱟᱭᱤᱱ ᱦᱚᱸᱭ ᱥᱟᱵ ᱫᱟᱲᱮᱭᱟᱜᱼᱟ᱾ ᱱᱚᱣᱟ ᱡᱩᱫᱤ ᱟᱡ ᱮ ᱢᱚᱱᱮᱭᱟ, ᱥᱤᱠᱷᱱᱟᱹᱛ ᱢᱟᱧ ᱥᱤᱠᱷᱱᱟᱹᱛ ᱮᱱᱟ, ᱛᱚ ᱚᱱᱟ ᱥᱟᱶᱛᱮ ᱤᱧ ᱮᱴᱟᱜ ᱡᱤᱱᱤᱥ ᱤᱧ ᱥᱟᱵ ᱡᱚᱝᱟᱜᱼᱟ, ᱡᱮ ᱚᱞ ᱯᱟᱲᱦᱟᱣ ᱠᱟᱛᱮ ᱤᱧ ᱪᱟᱹᱠᱨᱤ ᱜᱤᱭᱟᱹᱧ, ᱱᱚᱣᱟ ᱫᱚ ᱞᱟᱹᱠᱛᱤ ᱢᱮᱱᱟᱜ ᱟᱠᱟᱫᱟ ᱥᱮ ᱪᱮᱫ ᱞᱮᱠᱟ? ᱟᱫᱚ ᱪᱮᱫ ᱠᱚ ᱢᱮᱛᱟᱢᱟ ᱞᱟᱹᱭ ᱢᱮ? ᱟᱫᱚ ᱟᱢ ᱢᱟ ᱥᱯᱮᱥᱟᱞ ᱮᱢ ᱴᱟᱨᱜᱮᱴ ᱟᱠᱟᱫ ᱠᱚᱣᱟ ᱡᱟᱢᱥᱮᱫᱽᱯᱩᱨ ᱨᱮᱱ ᱦᱚᱲ, ᱮᱱᱠᱷᱟᱱ ᱫᱚ ᱱᱟᱦᱟᱜ ᱡᱟᱦᱟᱸ ᱞᱮᱠᱟᱛᱮ ᱟᱢ ᱫᱚ ᱯᱷᱚᱞᱴ ᱥᱩᱴᱩᱡ ᱩᱰᱩᱠ ᱦᱩᱭᱩᱜ ᱜᱮᱛᱟᱢᱟ ᱛᱚ, ᱵᱟᱝᱠᱷᱟᱱ ᱫᱚ ᱪᱤᱠᱟᱹ ᱱᱟᱦᱟᱜ ᱱᱚᱣᱟ ᱡᱤᱱᱤᱥ ᱟᱢᱮᱢ ᱯᱨᱚᱢᱟᱱ ᱫᱟᱲᱮᱭᱟᱜᱼᱟ ᱡᱮ ᱵᱟᱝᱟ ᱱᱩᱠᱩ ᱚᱞ ᱯᱟᱲᱦᱟᱣ ᱠᱟᱛᱮ ᱵᱮᱠᱟᱨ ᱱᱟᱞᱞᱟ ᱵᱮᱨᱳᱡᱽᱜᱟᱨ ᱜᱮᱠᱚ ᱫᱩᱲᱩᱵ ᱟᱠᱟᱱᱟ ᱢᱤᱫᱴᱮᱱ? ᱡᱚᱵ ᱛᱟᱹᱱᱤᱡ ᱦᱚᱸ ᱵᱟᱠᱚ ᱧᱟᱢ ᱮᱫᱟ᱾ ᱠᱟᱨᱚᱱ ᱫᱚ ᱱᱚᱜᱼᱚ ᱱᱚᱣᱟ ᱠᱟᱱᱟ᱾ ᱟᱨ ᱠᱚ ᱵᱷᱩᱜ ᱵᱟᱲᱟᱭᱮᱫᱟ, ᱱᱚᱣᱟᱴᱟᱜ ᱫᱷᱚᱨᱚᱢ ᱨᱮ ᱪᱮᱫᱟᱜ ᱠᱚ ᱵᱟᱯᱞᱟᱜ ᱠᱟᱱᱟ, ᱦᱟᱱᱟᱴᱟᱜ ᱫᱷᱚᱨᱚᱢ ᱪᱮᱫᱟᱜ ᱠᱚ ᱵᱟᱯᱞᱟᱜ ᱠᱟᱱᱟ, ᱦᱟᱱᱟ᱾ ᱢᱮᱱᱠᱷᱟᱱ ᱩᱱᱤ ᱦᱚᱲ ᱥᱚᱨᱠᱟᱨ ᱴᱷᱮᱱ ᱞᱟᱹᱜᱤᱫ ᱟᱣᱟᱡᱽ ᱫᱚ ᱵᱟᱭ ᱩᱴᱷᱟᱹᱣ ᱫᱟᱲᱮᱭᱟᱜᱼᱟ᱾ ᱢᱤᱫᱴᱮᱱ ᱨᱮᱸᱜᱮᱡ ᱦᱚᱲᱟᱜ ᱡᱟᱭᱜᱟ ᱪᱮᱫ ᱞᱮᱠᱟ ᱱᱤᱞᱟᱹᱢᱚᱜ ᱠᱟᱱᱟ, ᱦᱚᱲ ᱵᱚᱠᱟ ᱠᱚ ᱵᱮᱱᱟᱣᱮᱫ ᱠᱚᱣᱟ, ᱦᱚᱲ ᱠᱚ ᱫᱟᱞᱮᱫ ᱠᱚᱣᱟ ᱠᱚ, ᱜᱚᱡᱮᱫ ᱠᱚᱣᱟ ᱠᱚ, ᱟᱭᱢᱟ ᱞᱮᱠᱟᱱᱟᱜ ᱠᱚ ᱛᱟᱢᱟᱢ ᱠᱚ ᱯᱟᱲᱛᱟᱞᱮᱫ ᱛᱟᱠᱚᱣᱟ᱾ ᱚᱱᱟ ᱞᱟᱹᱜᱤᱫ ᱫᱚ ᱵᱟᱭ ᱵᱮᱱᱟᱣᱟ᱾ ᱱᱚᱣᱟᱴᱟᱜ ᱫᱷᱚᱨᱚᱢ ᱪᱮᱫ ᱠᱟᱱᱟ, ᱦᱟᱱᱟᱴᱟᱜ ᱫᱷᱚᱨᱚᱢ ᱪᱮᱫ ᱠᱟᱱᱟ, ᱦᱟᱱᱟᱴᱟᱜ ᱫᱷᱚᱨᱚᱢᱮ ᱱᱚᱝᱠᱟᱭᱮᱱᱟ᱾ ᱥᱚᱝᱵᱤᱫᱷᱟᱱ ᱟᱢ ᱟᱡᱟᱫᱤ ᱮᱢ ᱠᱟᱜ ᱨᱮᱦᱚᱸ ᱵᱟᱠᱚ ᱧᱮᱞᱟᱢᱟ᱾ ᱧᱮᱞ ᱠᱟᱜ ᱨᱮᱦᱚᱸ ᱩᱱᱤ ᱠᱟᱬᱟ ᱦᱚᱲ ᱞᱮᱠᱟ ᱢᱩᱨᱩᱠᱮ ᱩᱱᱠᱩ ᱮᱭ ᱩᱨᱩ ᱞᱮᱠᱟ ᱴᱮᱨᱮ ᱴᱮᱨᱮ ᱢᱮᱱᱟᱭ ᱜᱮᱭᱟ᱾ ᱢᱮᱱᱠᱷᱟᱱ ᱵᱚᱭᱦᱟ ᱠᱚ, ᱟᱯᱮ ᱱᱚᱜᱼᱚ ᱱᱚᱰᱮ ᱯᱮ ᱧᱮᱞ ᱮᱫᱟ ᱛᱚ, ᱠᱟᱨᱚᱱ ᱫᱚ ᱱᱚᱜᱼᱚ ᱱᱚᱣᱟ ᱠᱟᱱᱟ᱾ ᱡᱟᱢᱥᱮᱫᱽᱯᱩᱨ ᱱᱟᱠᱷᱟ ᱨᱮ ᱱᱩᱠᱩ ᱤᱭᱩᱴᱩᱵᱟᱨ ᱠᱚ ᱢᱮᱱᱟᱜ ᱠᱚᱣᱟ, ᱱᱚᱜᱼᱚ ᱱᱚᱣᱟ ᱠᱟᱨᱚᱱ ᱛᱮᱜᱮ ᱱᱩᱠᱩ ᱫᱚᱠᱚ ᱫᱩᱸᱫᱷᱤ ᱫᱩᱸᱫᱷᱟ ᱜᱮᱭᱟ ᱟᱨ ᱵᱟᱠᱚ ᱵᱩᱡᱷᱟᱹᱣ ᱠᱚ ᱧᱟᱢᱟ᱾ ᱢᱟᱱᱮ ᱛᱚᱛᱟ ᱩᱲ, ᱢᱮᱱᱟ ᱩᱲ, ᱜᱟᱭ ᱩᱲ, ᱜᱟᱫᱷᱟ ᱩᱲ, ᱥᱚᱵ ᱩᱲ᱾ ᱢᱟᱱᱮ ᱪᱮᱬᱮ ᱦᱚᱸᱭ ᱩᱰᱟᱹᱣ ᱦᱚᱪᱚᱭᱮᱭᱟ, ᱜᱟᱹᱭ ᱦᱚᱸᱭ ᱩᱰᱟᱹᱣ ᱦᱚᱪᱚᱭᱮᱭᱟ, ᱠᱟᱰᱟ ᱦᱚᱸᱭ ᱩᱰᱟᱹᱣ ᱦᱚᱪᱚᱭᱮᱭᱟ, ᱢᱮᱨᱚᱢ ᱦᱚᱸᱭ ᱩᱰᱟᱹᱣ ᱦᱚᱪᱚᱭᱮᱭᱟ, ᱡᱚᱛᱚ ᱠᱚ ᱩᱰᱟᱹᱣ ᱦᱚᱪᱚ ᱠᱚᱣᱟ᱾ ᱠᱟᱨᱚᱱ ᱚᱱᱟᱛᱮ ᱫᱤᱥᱚᱢ ᱦᱚᱲᱤᱧ ᱞᱟᱹᱭ ᱟᱯᱮ ᱠᱟᱱᱟ, ᱚᱠᱚᱭ ᱠᱚ ᱠᱟᱱᱟ ᱯᱮ, ᱫᱩᱸᱫᱷᱤ ᱫᱷᱩᱸᱫᱷᱟ ᱨᱮᱭᱟᱜ ᱠᱟᱨᱚᱱ ᱫᱚ ᱱᱚᱜᱼᱚ ᱱᱚᱣᱟ ᱠᱟᱱᱟ᱾ ᱱᱚᱜᱼᱚᱭ ᱮᱠᱡᱟᱢᱯᱚᱞ, ᱱᱚᱜᱼᱚᱭ ᱢᱮᱴᱨᱤᱠ ᱨᱮᱭᱟᱜ ᱮᱠᱡᱟᱢ ᱱᱚᱜᱼᱚ ᱱᱚᱝᱠᱟ ᱛᱮᱠᱚ ᱯᱟᱥᱚᱜ ᱠᱟᱱᱟ, ᱟᱨ ᱯᱟᱥ ᱠᱟᱛᱮ ᱡᱟᱦᱟᱸ ᱞᱮᱠᱟᱛᱮ ᱯᱷᱟᱨᱡᱤ ᱰᱚᱠᱩᱢᱮᱱᱴᱥ ᱠᱚ ᱵᱮᱱᱟᱣ ᱮᱫᱟ, ᱱᱤᱱᱟᱹᱜ ᱰᱤᱜᱽᱨᱤ ᱨᱮ ᱫᱩᱲᱩᱵ ᱮᱲ ᱠᱟᱱᱟ᱾ ᱵᱟᱰᱟᱭ ᱜᱮ ᱵᱟᱹᱱᱩᱜ ᱛᱟᱢ ᱠᱷᱟᱡ ᱫᱚ ᱱᱤᱭᱟᱹ ᱦᱚᱲ ᱢᱟ ᱜᱟᱹᱭ ᱜᱩᱯᱤ ᱦᱚᱲ ᱠᱟᱱ ᱢᱮ, ᱡᱟᱦᱟᱸ ᱨᱮᱜᱮ ᱢᱚᱡᱽᱫᱩᱨ ᱵᱟᱲᱟᱭᱟ ᱚᱸᱰᱮᱢ ᱠᱟᱹᱢᱤ ᱵᱟᱲᱟᱭᱟ᱾ ᱡᱟᱦᱟᱸ ᱞᱮᱠᱟ ᱱᱩᱭ ᱞᱟᱹᱭᱮᱫᱼᱟᱭ ᱡᱮ ᱵᱟᱝᱟ ᱥᱠᱩᱞ ᱨᱮᱱᱟᱜ ᱨᱮᱡᱟᱞᱴ ᱧᱮᱞ ᱠᱟᱛᱮ ᱱᱟᱦᱟᱜ, ᱥᱠᱩᱞ ᱨᱮᱱᱟᱜ ᱨᱮᱡᱟᱞᱴ ᱧᱮᱞ ᱠᱟᱛᱮ ᱱᱟᱦᱟᱜ ᱱᱩᱭ ᱢᱟᱱᱮ ᱡᱟᱢᱥᱮᱫᱽᱯᱩᱨ ᱮᱨᱤᱭᱟ ᱨᱮᱱ ᱦᱚᱲ ᱢᱟᱱᱮ ᱫᱩᱸᱫᱷᱟᱹ ᱫᱩᱸᱫᱷᱤ ᱫᱳᱥᱮᱫ ᱠᱚᱣᱟᱭ᱾ ᱢᱟᱱᱮ ᱱᱩᱭᱟᱜ ᱞᱚᱡᱤᱠ ᱴᱷᱤᱠᱟᱹᱭ ᱯᱮ, ᱦᱚᱲ ᱫᱳᱥ ᱨᱮᱱᱟᱜ ᱱᱟᱦᱟᱜ᱾ ᱟᱫᱚ ᱱᱚᱣᱟ ᱫᱚ ᱜᱚᱢᱠᱮ, ᱟᱢ ᱫᱚ ᱱᱚᱣᱟ ᱴᱷᱤᱠᱟᱹᱭ ᱢᱮ ᱡᱮ ᱵᱟᱝᱟ ᱥᱠᱩᱞ ᱨᱮᱱ ᱡᱩᱫᱤ ᱢᱟᱥᱴᱟᱨ ᱜᱤᱫᱽᱨᱟᱹ ᱵᱟᱠᱚ ᱯᱟᱲᱦᱟᱣᱮᱫ ᱠᱚᱣᱟ, ᱥᱮ ᱱᱮᱛᱟᱨ ᱨᱮᱱ ᱜᱤᱫᱽᱨᱟᱹ ᱡᱩᱫᱤ ᱪᱷᱟᱹᱯᱨᱤ ᱪᱟᱛᱭᱟ ᱪᱩᱛᱭᱟᱹ ᱠᱚ ᱩᱰᱩᱠᱚᱜᱼᱟ ᱠᱚ, ᱵᱟᱠᱚ ᱯᱟᱲᱦᱟᱜᱼᱟ, ᱚᱱᱟᱛᱮ ᱡᱩᱫᱤ ᱟᱠᱚᱣᱟᱜ ᱨᱮᱡᱟᱞᱴ ᱠᱷᱟᱨᱟᱯᱚᱜᱼᱟ, ᱛᱚ ᱚᱱᱟ ᱨᱮᱫᱚ ᱤᱭᱩᱴᱩᱵᱟᱨ ᱠᱚᱣᱟᱜ ᱪᱮᱫ ᱫᱳᱥ ᱢᱮᱱᱟᱜ ᱟᱠᱟᱫᱼᱟ? ᱥᱮ ᱤᱭᱩᱴᱩᱵᱟᱨ ᱠᱚᱫᱚ ᱠᱳᱱᱳ ᱥᱯᱮᱥᱟᱞ ᱴᱤᱭᱩᱥᱚᱱ ᱠᱚ ᱮᱢᱟ ᱠᱚᱣᱟ ᱩᱱᱠᱩ 10th ᱨᱮᱱ ᱜᱤᱫᱽᱨᱟᱹ? ᱟᱨ ᱡᱟᱦᱟᱸ ᱞᱮᱠᱟᱢ ᱞᱟᱹᱭᱮᱜᱼᱟ, ᱱᱚᱜᱼᱚ ᱱᱚᱝᱠᱟᱱ ᱫᱩᱸᱫᱷᱟᱹ ᱫᱩᱸᱫᱷᱤ ᱢᱮᱱᱟᱜ ᱟᱠᱟᱫ ᱠᱚᱣᱟ, ᱟᱫᱚ ᱯᱟᱞᱮᱱ ᱴᱷᱤᱠᱟᱹᱜ ᱠᱟᱱᱟ, ᱱᱚᱜᱼᱚ ᱱᱟ ᱧᱮᱞ ᱢᱮ, ᱟᱫᱚ ᱯᱟᱞᱮᱱ ᱴᱷᱤᱠᱟᱹᱜ ᱠᱟᱱᱟ ᱡᱮ ᱵᱟᱝᱟ ᱟᱯᱮ ᱥᱮᱫ ᱨᱮᱱ ᱫᱚ ᱡᱟᱦᱟᱸ ᱛᱤᱱᱟᱹᱜ ᱜᱮ ᱱᱟᱦᱟᱜ ᱤᱭᱩᱴᱩᱵᱟᱨ ᱠᱚ ᱢᱮᱱᱟᱜ ᱟᱠᱟᱫ ᱯᱮᱭᱟ, ᱟᱫᱚ ᱟᱯᱮ ᱫᱚ ᱯᱟᱞᱮᱱ ᱩᱱᱠᱩ 10th class ᱨᱮᱱ ᱜᱤᱫᱽᱨᱟᱹ ᱴᱷᱮᱱ ᱜᱮᱯᱮ ᱯᱟᱲᱦᱟᱜ ᱠᱟᱱ ᱛᱮ ᱦᱟᱸᱜ ᱠᱟᱹᱴᱤᱡ ᱯᱮ ᱥᱤᱠᱷᱱᱟᱹᱛᱚᱜ ᱠᱟᱱᱟ ᱥᱮ ᱪᱮᱫ ᱞᱮᱠᱟ, ᱞᱟᱹᱭ ᱥᱟᱱᱟᱭᱮᱫ ᱢᱮᱭᱟ ᱟᱢ ᱫᱚ? ᱟᱨ ᱱᱚᱣᱟ ᱫᱚᱢ ᱵᱟᱰᱟᱭᱟ ᱵᱟᱢ ᱵᱟᱰᱟᱭᱟ, 2014 ᱯᱚᱨᱮ ᱫᱚ ᱢᱟᱱᱮ ᱵᱷᱟᱨᱚᱛ ᱨᱮᱫᱚ ᱪᱟᱹᱠᱨᱤ ᱧᱟᱢ ᱠᱚ ᱢᱩᱥᱠᱤᱞ ᱠᱟᱱᱟ ᱠᱚ ᱠᱚᱲᱟ᱾ ᱟᱢ ᱥᱟᱫᱷᱟᱨᱚᱱᱤᱧ ᱞᱟᱹᱭᱟᱢ ᱠᱟᱱᱟ, ᱵᱟᱝᱠᱷᱟᱱ ᱡᱟᱦᱟᱸ ᱛᱤᱥᱮᱢ ᱴᱨᱟᱭᱟ, ᱠᱚᱲᱟ ᱠᱚᱴᱷᱮᱱ ᱤᱧ ᱟᱸᱡᱚᱢ ᱟᱠᱟᱫ ᱟᱹᱧ ᱡᱚᱵᱠᱤ ᱥᱟᱫᱷᱟᱨᱚᱱ ᱟᱢ ᱞᱟᱹᱭᱟᱢ ᱠᱟᱹᱱᱟᱹᱧ, ᱯᱳᱥᱴ ᱚᱯᱷᱤᱥ ᱨᱮ ᱟᱢ ᱪᱤᱴᱷᱤ ᱟᱹᱠᱷᱨᱤᱧ ᱵᱟᱠᱷᱨᱟ ᱚᱱᱞᱟᱭᱤᱱ ᱵᱤᱰᱟᱹᱣ ᱢᱮ᱾ 90% ᱯᱞᱟᱥ ᱡᱩᱫᱤ ᱟᱢᱟᱜ ᱢᱟᱨᱠ ᱢᱮᱱᱟᱜ ᱟᱠᱟᱫ ᱛᱟᱢᱟ ᱴᱳᱴᱟᱞ ᱥᱟᱵᱡᱮᱠᱴ ᱨᱮ, ᱛᱟᱦᱚᱞᱮ ᱚᱱᱟ ᱪᱤᱴᱷᱤ ᱟᱹᱠᱷᱨᱤᱧ ᱨᱮᱢ ᱥᱤᱞᱮᱠᱴ ᱮᱢᱟᱱ ᱫᱟᱲᱮᱭᱟᱜᱼᱟ᱾ ᱥᱤᱞᱮᱠᱴᱚᱜ ᱟᱢ, ᱚᱱᱟ ᱫᱚ ᱵᱟᱹᱧ ᱞᱟᱹᱭᱮᱜᱼᱟ, ᱥᱤᱞᱮᱠᱴ ᱮᱢᱟᱱ ᱫᱟᱲᱮᱭᱟᱜ ᱟᱢ᱾ ᱟᱨ ᱵᱟᱝᱠᱷᱟᱱ ᱫᱚ ᱚᱱᱟ ᱡᱳᱜᱽᱜᱚᱛᱟ ᱦᱚᱸ ᱱᱤᱛᱚᱜ ᱫᱚ ᱵᱟᱹᱱᱩᱜ ᱠᱟᱜᱼᱟ, ᱡᱟᱦᱟᱸ ᱞᱮᱠᱟᱱ ᱵᱚᱨᱛᱚᱢᱟᱱ ᱢᱟᱱᱮ ᱵᱷᱟᱨᱚᱛ ᱨᱮᱱᱟᱜ ᱠᱚᱱᱰᱤᱥᱚᱱ ᱪᱟᱞᱟᱜ ᱠᱟᱱᱟ᱾ ᱛᱚ ᱚᱱᱟᱢ ᱵᱟᱰᱟᱭᱟ ᱵᱟᱢ ᱵᱟᱰᱟᱭᱟ, ᱟᱫᱚ ᱵᱷᱮᱜᱟᱨ ᱛᱮ ᱥᱯᱮᱥᱟᱞ ᱜᱮᱢ ᱴᱟᱨᱜᱮᱴ ᱠᱟᱜ ᱞᱮᱠᱷᱟᱱ ᱫᱚ, ᱮᱱᱠᱷᱟᱱ ᱫᱚ ᱱᱟᱦᱟᱜ ᱚᱱᱟ ᱵᱟᱰᱟᱭ ᱫᱚ ᱩᱱᱟᱹᱜ ᱢᱟᱭᱱᱮ ᱵᱟᱢ ᱫᱚᱦᱚᱭᱟ ᱥᱮ᱾ ᱟᱨ ᱡᱚᱵᱠᱤ ᱡᱟᱦᱟᱸ ᱞᱮᱠᱟᱢ ᱞᱟᱹᱭᱮᱜᱼᱟ, ᱯᱷᱟᱨᱡᱤ ᱥᱟᱨᱴᱤᱯᱷᱤᱠᱮᱴ ᱦᱟᱛᱟᱣ ᱠᱟᱛᱮᱫ ᱠᱚ ᱫᱩᱲᱩᱵ ᱟᱠᱟᱱ ᱛᱮ ᱪᱮᱫ ᱦᱚᱸ ᱵᱟᱠᱚ ᱵᱟᱰᱟᱭᱟ, ᱚᱱᱟ ᱠᱷᱟᱹᱛᱤᱨ ᱱᱩᱠᱩ ᱫᱚ ᱪᱟᱹᱠᱨᱤ ᱱᱩᱠᱨᱤ ᱪᱮᱫ ᱦᱚᱸ ᱵᱟᱹᱱᱩᱜ ᱟᱠᱟᱫ ᱛᱟᱠᱚᱣᱟ, ᱟᱹᱛᱷᱟᱹᱱ ᱛᱷᱟᱹᱲᱤᱭᱟᱹ ᱠᱚ ᱵᱷᱩᱜᱮᱜᱼᱟ᱾ ᱟᱫᱚ ᱟᱢ ᱫᱚ ᱟᱢ ᱫᱚ ᱱᱚᱣᱟ ᱴᱷᱤᱠᱟᱹᱭ ᱢᱮ, ᱡᱟᱦᱟᱸ ᱞᱮᱠᱟ ᱯᱷᱟᱨᱡᱤ ᱥᱟᱨᱴᱤᱯᱷᱤᱠᱮᱴ ᱱᱟᱦᱟᱜ ᱡᱟᱢᱥᱮᱫᱽᱯᱩᱨ ᱮᱨᱤᱭᱟ ᱨᱮᱱ ᱠᱚ ᱦᱟᱛᱟᱣ ᱠᱟᱜᱼᱟ, ᱚᱱᱟ ᱵᱤᱱ ᱯᱟᱲᱦᱟᱣ ᱞᱮᱠᱷᱟ ᱫᱚ ᱵᱟᱝ ᱠᱟᱱᱟ ᱵᱚᱱ ᱟᱯᱮ ᱞᱮᱠᱟ ᱫᱚ, ᱦᱮᱸ ᱥᱮ᱾ ᱤᱱᱠᱟᱹ ᱴᱟᱠ ᱴᱩᱠ ᱜᱮ ᱛᱷᱟᱢᱵᱽᱱᱮᱞ ᱵᱮᱱᱟᱣ ᱞᱮᱠᱟ᱾ ᱛᱚ ᱟᱢ ᱱᱤᱭᱟᱹ ᱴᱷᱤᱠᱟᱹᱭ ᱢᱮ ᱡᱮ ᱵᱟᱝᱟ ᱯᱷᱟᱨᱡᱤ ᱥᱟᱨᱴᱤᱯᱷᱤᱠᱮᱴ ᱡᱩᱫᱤ ᱠᱚ ᱵᱮᱱᱟᱣᱮᱫ ᱨᱮᱦᱚᱸ ᱱᱚᱛᱮᱱ ᱦᱚᱲ, ᱡᱟᱢᱥᱮᱫᱽᱯᱩᱨ ᱥᱮᱫ ᱨᱮᱱ ᱦᱚᱲ, ᱟᱨ ᱠᱚ ᱵᱮᱱᱟᱣ ᱟᱠᱟᱫ ᱨᱮᱦᱚᱸ ᱱᱟᱦᱟᱜ ᱩᱱᱟᱹᱜ ᱫᱤᱱ ᱠᱷᱚᱱᱟᱜ, ᱛᱚ ᱱᱚᱣᱟ ᱢᱟ ᱟᱢ ᱢᱟ ᱠᱚᱥᱪᱮᱱ ᱢᱟ ᱦᱩᱱᱟᱹᱝ ᱡᱷᱟᱲᱠᱷᱚᱸᱰ ᱥᱚᱨᱠᱟᱨ ᱪᱮᱛᱟᱱ ᱨᱮ ᱨᱟᱠᱟᱵ ᱫᱚᱨᱠᱟᱨ ᱠᱟᱱ ᱛᱟᱢᱟ, ᱡᱮ ᱟᱢᱟᱜ ᱯᱷᱟᱨᱡᱤ ᱥᱟᱨᱴᱤᱯᱷᱤᱠᱮᱴ ᱫᱟᱨᱟᱭ ᱛᱮ ᱛᱤᱱᱟᱹᱜ ᱦᱚᱲ ᱠᱚ ᱢᱟᱥᱴᱟᱨ ᱮᱱ ᱛᱮ, ᱪᱮᱫ ᱠᱚ ᱪᱤᱠᱟᱹ ᱠᱮᱫ ᱛᱮ, ᱱᱩᱠᱩ ᱜᱤᱫᱽᱨᱟᱹ ᱵᱟᱠᱚ ᱯᱟᱲᱦᱟᱣ ᱫᱟᱲᱮᱭᱟᱠᱚ ᱠᱟᱱᱛᱮ ᱚᱱᱟ ᱮᱨᱤᱭᱟ ᱨᱮᱱ ᱜᱤᱫᱽᱨᱟᱹᱣᱟᱜ ᱯᱷᱤᱭᱩᱪᱟᱨ ᱠᱷᱟᱨᱟᱯᱚᱜ ᱠᱟᱱ ᱛᱟᱠᱚᱣᱟ᱾ ᱟᱨ ᱟᱢᱮᱢ ᱞᱟᱹᱭᱮᱜᱼᱟ ᱡᱮ ᱵᱟᱝᱟ ᱱᱩᱠᱩ ᱢᱩᱫᱽᱫᱟ ᱨᱮᱱᱟᱜ ᱠᱟᱛᱷᱟ ᱜᱮ ᱵᱟᱠᱚ ᱞᱟᱹᱭᱟ, ᱡᱟᱦᱟᱸ ᱞᱮᱠᱟ ᱫᱚ ᱡᱟᱭᱜᱟ ᱠᱚ ᱨᱮᱡ ᱦᱚᱪᱚᱜ ᱠᱟᱱᱟ ᱥᱟᱱᱛᱟᱲ᱾ ᱛᱚ ᱚᱱᱟ ᱦᱚᱸ ᱛᱚ ᱞᱟᱹᱭ ᱛᱟᱨᱟᱭ ᱢᱮ ᱡᱮ ᱵᱟᱝᱟ ᱥᱟᱱᱛᱟᱲ ᱦᱚᱲ ᱪᱮᱫᱟᱜ ᱩᱱᱟᱹᱜ ᱠᱚ ᱠᱨᱤᱥᱪᱟᱱᱚᱜ ᱠᱟᱱᱟ, ᱪᱮᱫ ᱠᱷᱟᱹᱛᱤᱨ ᱥᱟᱱᱛᱟᱲ ᱢᱟᱞᱚᱴᱚᱜ ᱦᱚᱨ ᱨᱮ ᱢᱮᱱᱟᱜ ᱟᱠᱟᱫ ᱵᱚᱱᱟ? ᱡᱚᱛᱚ ᱦᱚᱲ ᱡᱩᱫᱤ ᱠᱚ ᱠᱨᱤᱥᱪᱟᱱ ᱪᱟᱵᱟᱜᱼᱟ, ᱮᱱᱠᱷᱟᱱ ᱥᱟᱱᱛᱟᱲ ᱫᱚ ᱚᱠᱚᱭ ᱛᱟᱦᱮᱱᱟᱭ? ᱡᱟᱦᱮᱨ ᱨᱮ ᱚᱠᱚᱭ ᱵᱚᱸᱜᱟ ᱵᱩᱨᱩᱭᱟᱭ? ᱚᱱᱟ ᱦᱚᱸ ᱞᱟᱹᱭ ᱛᱟᱨᱟᱭ ᱢᱮ᱾ ᱡᱮ ᱢᱤᱫᱴᱤᱡ ᱚᱥᱩᱵᱤᱫᱷᱟ ᱜᱮᱢ ᱞᱟᱹᱭᱮᱜᱼᱟ, ᱡᱟᱦᱟᱸ ᱞᱮᱠᱟ ᱫᱚ ᱥᱟᱱᱛᱟᱲ ᱯᱟᱨᱜᱟᱱᱟ ᱨᱮ ᱢᱩᱥᱞᱟᱹ ᱠᱚᱴᱷᱮᱱ ᱵᱷᱟᱜᱮ ᱴᱷᱤᱠ ᱠᱚ ᱡᱟᱶᱟᱭᱚᱜ ᱠᱟᱱ ᱛᱟᱯᱮᱭᱟ, ᱚᱱᱟ ᱠᱚᱦᱚᱸ ᱞᱟᱹᱭ ᱛᱟᱨᱟᱭ ᱢᱮ ᱡᱮ ᱢᱩᱥᱞᱟᱹ ᱠᱚ ᱵᱟᱦᱨᱮ ᱠᱷᱚᱱ ᱟᱹᱜᱩ ᱠᱟᱛᱮ ᱞᱮ ᱫᱚᱦᱚ ᱟᱠᱟᱫ ᱠᱚᱣᱟ᱾ ᱠᱷᱟᱹᱞᱤ ᱱᱚᱣᱟ ᱠᱚᱬ ᱨᱮᱱᱟᱜ ᱜᱮᱢ ᱧᱮᱞ ᱧᱟᱢ ᱠᱮᱫ ᱛᱮ ᱠᱷᱟᱹᱞᱤᱢ ᱱᱚᱝᱠᱟᱭ ᱫᱚ ᱥᱚᱵ ᱥᱚᱢᱚᱭ ᱱᱚᱛᱮᱱᱟᱜ ᱜᱮ᱾ ᱪᱮᱫ ᱵᱮᱯᱟᱨ ᱟᱢᱟᱜ? ᱟᱫᱚ ᱪᱮᱫ ᱫᱤᱠᱠᱟᱛ? ᱟᱯᱮ ᱢᱟ ᱯᱟᱲᱦᱟᱜ ᱞᱮᱠᱟ ᱦᱚᱲ ᱠᱟᱱᱟ ᱯᱮ᱾ ᱵᱚᱭᱦᱟ ᱠᱚ, ᱧᱮᱞ ᱴᱷᱤᱠ ᱠᱟᱠᱚ ᱯᱮ ᱱᱩᱠᱩ᱾ ᱱᱩᱠᱩ ᱫᱚ ᱮᱠᱮᱱ ᱵᱷᱩᱜ ᱵᱟᱲᱟ ᱠᱚ ᱵᱟᱰᱟᱭᱟ, ᱟᱥᱚᱞᱮ ᱫᱚ ᱪᱮᱫ ᱦᱚᱸ ᱵᱟᱠᱚ ᱵᱟᱲᱟᱭᱟ᱾ ᱵᱟᱠᱚ ᱢᱮᱱᱟ ᱚᱱᱟ ᱠᱷᱚᱠᱚᱭᱚ ᱜᱮᱭᱟ, ᱠᱷᱚᱠᱚᱭᱚ᱾ ᱚᱱᱟ ᱜᱩᱯᱪᱩᱯ ᱵᱟᱯᱮ ᱡᱚᱢ ᱵᱟᱲᱟ ᱠᱟᱫᱟ ᱯᱮ? ᱜᱳᱞ ᱜᱳᱞ ᱛᱟᱦᱮᱱᱟ, ᱵᱷᱤᱛᱨᱤ ᱫᱚ ᱠᱷᱚᱠᱚᱭᱚ ᱜᱮ ᱛᱟᱦᱮᱱᱟ, ᱚᱱᱮ ᱚᱱᱠᱟᱱ ᱠᱚ ᱠᱷᱚᱠᱚᱭᱚ᱾ ᱛᱚ ᱚᱱᱟᱛᱮ ᱧᱮᱞ ᱩᱨᱩᱢ ᱠᱚ ᱛᱟᱵᱚᱱ ᱯᱮ᱾ ᱟᱨ ᱚᱱᱠᱟᱱ ᱠᱚ ᱚᱠᱚᱭ ᱦᱟᱱᱟᱴᱟᱜ ᱫᱷᱚᱨᱚᱢ ᱱᱚᱝᱠᱟᱱ ᱜᱮᱭᱟ, ᱦᱟᱱᱟᱴᱟᱜ ᱫᱷᱚᱨᱚᱢ ᱱᱚᱝᱠᱟᱱ ᱜᱮᱭᱟ, ᱟᱥᱞᱤᱭᱟᱛ ᱨᱮ ᱚᱱᱟ ᱱᱤᱭᱚᱢ ᱠᱟᱹᱱᱩᱱ ᱫᱚ ᱵᱟᱭ ᱵᱟᱲᱟᱭ ᱠᱟᱱᱟ ᱦᱟᱸᱜ᱾ ᱱᱚᱣᱟ ᱢᱟ ᱜᱟᱹᱭ ᱜᱩᱯᱤ ᱠᱟᱰᱟ ᱜᱩᱯᱤ ᱣᱟᱞᱟ ᱠᱟᱱ ᱛᱮ ᱨᱮᱦᱚᱸ ᱠᱳᱭ ᱯᱨᱚᱵᱞᱮᱢ ᱵᱟᱹᱱᱩᱜᱼᱟ, ᱢᱮᱱᱠᱷᱟᱱ ᱩᱱᱠᱩ ᱢᱟ ᱯᱟᱲᱦᱟᱜ ᱞᱮᱠᱟ ᱦᱚᱲ ᱵᱟᱹᱵᱩ, ᱯᱟᱲᱦᱟᱜ ᱞᱮᱠᱟ ᱦᱚᱲ, ᱡᱟᱢᱤᱱᱫᱟᱨ ᱦᱚᱲ, ᱠᱤᱥᱟᱹᱬ ᱦᱚᱲ, ᱱᱮ ᱦᱚᱲ ᱢᱟ ᱨᱮᱸᱜᱮᱡ ᱱᱟᱪᱟᱨ ᱦᱚᱲᱛᱮ ᱠᱷᱟᱹᱴᱩ ᱵᱟᱲᱟᱭᱟᱢ ᱛᱚ᱾ ᱛᱚ ᱵᱚᱭᱦᱟ ᱠᱚ, ᱧᱮᱞ ᱩᱨᱩᱢ ᱠᱚ ᱛᱟᱵᱚᱱ, ᱚᱱᱠᱟᱱ ᱠᱚ ᱫᱩᱫᱷᱤ ᱫᱩᱸᱫᱷᱟ ᱭᱩᱴᱩᱵᱟᱨᱟᱜ ᱠᱚᱢᱮᱱᱴ ᱨᱮ ᱟᱯᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱟᱦᱚᱞᱮ ᱯᱮ ᱟᱸᱡᱚᱢ ᱠᱮᱫ ᱜᱮᱭᱟ ᱱᱩᱭ ᱠᱟᱣᱵᱚᱭᱟᱜ ᱠᱟᱛᱷᱟ, ᱡᱮ ᱵᱟᱝᱟ ᱚᱱᱟ 2025 ᱨᱮᱱᱟᱜ ᱢᱟᱱᱮ ᱮᱠᱡᱟᱢ, 10th exam ᱨᱮᱱᱟᱜ ᱨᱮᱡᱟᱞᱴ ᱫᱮᱠᱷᱟᱣ ᱠᱟᱛᱮᱫ ᱢᱟᱱᱮ ᱯᱩᱨᱟᱹ ᱡᱟᱢᱥᱮᱫᱽᱯᱩᱨ ᱮᱨᱤᱭᱟ ᱨᱮᱱ ᱦᱚᱲ ᱢᱟᱱᱮ ᱩᱱᱠᱩᱣᱟᱜ ᱢᱟᱱᱮ ᱡᱟᱦᱟᱸ ᱫᱚ ᱥᱤᱠᱪᱷᱟ ᱨᱮᱱᱟᱜ ᱞᱮᱵᱮᱞ ᱫᱮᱠᱷᱟᱣ ᱥᱟᱱᱟᱭᱮ ᱠᱟᱱᱟ ᱱᱟᱦᱟᱜ᱾ ᱟᱫᱚ ᱱᱩᱭ ᱫᱚ ᱚᱱᱟ ᱫᱚ ᱠᱚᱥᱪᱮᱱ ᱫᱚ ᱥᱚᱨᱠᱟᱨ ᱴᱷᱮᱱ ᱫᱚ ᱵᱟᱭ ᱨᱟᱠᱟᱵᱮᱜᱼᱟ ᱡᱮ ᱵᱟᱝᱟ ᱱᱚᱣᱟ ᱮᱨᱤᱭᱟ ᱨᱮᱱ ᱜᱤᱫᱽᱨᱟᱹ ᱪᱤᱠᱟᱹᱛᱮ ᱱᱩᱱᱟᱹᱜ ᱢᱟᱱᱮ ᱠᱚᱢ ᱢᱟᱨᱠ ᱠᱚ ᱟᱹᱜᱩ ᱠᱮᱜᱼᱟ, ᱥᱮ ᱱᱚᱣᱟ ᱠᱚᱨᱮᱱ ᱫᱚ ᱢᱟᱥᱴᱟᱨ ᱫᱚ ᱪᱮᱫ ᱟᱢ ᱫᱚ ᱵᱤᱱᱟᱹ ᱮᱠᱡᱟᱢ ᱛᱮᱜᱮᱢ ᱢᱟᱥᱴᱟᱨ ᱟᱠᱟᱫ ᱠᱚᱣᱟ? ᱡᱚᱵᱠᱤ ᱱᱚᱣᱟ ᱠᱚᱥᱪᱮᱱ ᱫᱚ ᱟᱢ ᱥᱚᱨᱠᱟᱨ ᱴᱷᱮᱱ ᱨᱟᱠᱟᱵ ᱫᱚᱨᱠᱟᱨ ᱠᱟᱱ ᱛᱟᱦᱮᱸᱫ᱾ ᱟᱨ ᱚᱱᱟ ᱵᱷᱤᱛᱤᱨ ᱨᱮ ᱢᱟᱥᱴᱟᱨ ᱠᱚᱦᱚᱸ ᱵᱟᱠᱚ ᱯᱟᱲᱦᱟᱣ ᱟᱠᱟᱫ ᱠᱚᱣᱟ, ᱚᱱᱟ ᱵᱷᱤᱛᱤᱨ ᱨᱮ ᱥᱴᱩᱰᱮᱱᱴ ᱵᱟᱠᱚ ᱯᱟᱲᱦᱟᱣ ᱠᱟᱱᱟ᱾ ᱟᱨ ᱚᱱᱟ ᱡᱮ ᱟᱢᱮᱢ ᱞᱟᱹᱭᱮᱜᱼᱟ ᱡᱮ ᱵᱟᱝᱟ ᱡᱟᱢᱥᱮᱫᱽᱯᱩᱨ ᱮᱨᱤᱭᱟ ᱨᱮᱱ ᱱᱩᱱᱟᱹᱜ ᱤᱭᱟᱹ ᱜᱤᱫᱽᱨᱟᱹ ᱠᱚ ᱯᱷᱮᱞ ᱟᱠᱟᱱᱟ, ᱟᱫᱚ ᱟᱯᱮ ᱥᱮᱫ ᱨᱮᱱ ᱜᱤᱫᱽᱨᱟᱹ ᱫᱚ ᱵᱟᱠᱚ ᱯᱷᱮᱞ ᱟᱠᱟᱱᱟ? ᱛᱚ ᱦᱩᱭ ᱫᱟᱲᱮᱭᱟᱜᱼᱟ ᱱᱚᱛᱮ ᱨᱮ ᱡᱟᱹᱥᱛᱤ ᱢᱮᱦᱱᱚᱛ ᱢᱟᱥᱟᱠᱠᱟᱛ ᱵᱟᱞᱟ ᱦᱚᱲ ᱵᱟᱹᱱᱩᱜ ᱟᱠᱟᱫ ᱠᱚᱣᱟ᱾ ᱛᱚ ᱚᱱᱟ ᱢᱮᱱᱛᱮ ᱡᱮ ᱟᱢᱮᱢ ᱞᱟᱹᱭᱮᱜᱼᱟ ᱡᱮ ᱵᱟᱝᱟ ᱡᱟᱢᱥᱮᱫᱽᱯᱩᱨ ᱮᱨᱤᱭᱟ ᱨᱮᱱ ᱦᱚᱲ ᱜᱮᱠᱚ ᱵᱚᱠᱟ ᱜᱮᱭᱟ, ᱟᱨ ᱠᱷᱚᱠᱤᱭᱚ ᱡᱟᱦᱟᱸᱢ ᱞᱟᱹᱭᱮᱜᱼᱟ, ᱛᱚ ᱟᱢᱟᱜ ᱵᱷᱤᱰᱤᱭᱳ ᱧᱮᱞ ᱛᱮᱫᱚ ᱠᱷᱚᱠᱤᱭᱚ ᱫᱚ ᱚᱠᱚᱭ ᱠᱟᱱᱟᱭ ᱚᱱᱟ ᱫᱚ ᱴᱷᱤᱠᱟᱹ ᱧᱟᱢᱚᱜ ᱠᱟᱱᱟ᱾ ᱪᱮᱫᱟᱜ ᱥᱮ ᱟᱢ ᱮᱡᱩᱠᱮᱥᱚᱱ ᱨᱮᱱᱟᱜ ᱠᱟᱛᱷᱟ ᱵᱷᱤᱛᱤᱨ ᱨᱮ ᱟᱢ ᱫᱷᱚᱨᱚᱢ ᱨᱮᱱᱟᱜ ᱠᱟᱛᱷᱟᱢ ᱨᱟᱠᱟᱵ ᱛᱟᱨᱟ ᱠᱮᱫ ᱪᱚ, ᱮᱱᱠᱷᱟᱱ ᱫᱚ ᱯᱟᱠᱠᱟ ᱢᱟᱲᱟᱝ ᱠᱚᱨᱮᱱᱟᱜ ᱢᱟᱨᱮ ᱜᱷᱟᱣ ᱠᱚᱨᱮᱢ ᱵᱟᱡᱟᱣ ᱮᱢᱟᱱ ᱟᱠᱟᱱᱟ᱾ ᱮᱱᱠᱷᱟᱱ ᱫᱚ ᱚᱱᱟ ᱱᱟᱦᱟᱜ ᱪᱤᱠᱟᱹᱧ ᱦᱟᱞᱟᱭᱟ, ᱚᱱᱟ ᱪᱤᱱᱛᱟᱹ ᱨᱮᱢ ᱛᱟᱦᱮᱸᱜᱼᱟ᱾ ᱟᱫᱚ ᱢᱤᱫᱴᱤᱡ ᱚᱯᱚᱨᱪᱩᱱᱤᱴᱤᱢ ᱧᱟᱢ ᱠᱮᱜᱼᱟ, ᱡᱟᱦᱳᱠ ᱚᱱᱟ ᱨᱮᱦᱚᱸ ᱟᱹᱰᱤ ᱢᱟᱨᱟᱝ ᱢᱤᱫᱴᱤᱡ ᱥᱩᱡᱳᱜᱽ ᱥᱩᱵᱤᱫᱷᱟᱢ ᱧᱟᱢᱟᱱ ᱛᱮ ᱱᱚᱣᱟ ᱡᱤᱱᱤᱥᱮᱢ ᱨᱚᱲ ᱫᱟᱲᱮᱭᱟᱜᱼᱟ, ᱵᱟᱠᱷᱟᱱ ᱛᱤᱱᱟᱹᱜ ᱫᱤᱱ ᱪᱚ ᱯᱟᱞᱮ ᱢᱚᱱᱮ ᱵᱷᱤᱛᱤᱨ ᱨᱮ ᱛᱟᱦᱮᱸ ᱠᱚᱜ ᱛᱟᱢᱟ ᱱᱚᱣᱟ ᱠᱟᱛᱷᱟ, ᱟᱨ ᱨᱚᱲ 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 ᱛᱮᱜᱮ ᱛᱤᱱᱟᱹᱜ ᱫᱤᱱ ᱪᱚ ᱛᱟᱺᱜᱤ ᱦᱩᱭ ᱠᱚᱜ ᱛᱟᱢᱟ᱾ ᱛᱚ ᱵᱷᱟᱹᱜᱤᱭᱮᱱᱟ ᱱᱚᱛᱮ ᱨᱮᱱ ᱜᱤᱫᱽᱨᱟᱹ ᱨᱮᱦᱚᱸ ᱠᱚ ᱯᱷᱮᱞ ᱮᱱᱟ, ᱮᱱᱠᱷᱟᱱ ᱫᱚ ᱱᱚᱣᱟ ᱫᱚ ᱟᱢ ᱫᱚ ᱥᱚᱨᱠᱟᱨ ᱴᱷᱮᱱ ᱫᱚ ᱠᱚᱥᱪᱮᱱ ᱨᱟᱠᱟᱵ ᱨᱮᱱᱟᱜ ᱫᱚᱨᱠᱟᱨ ᱵᱟᱝ ᱠᱟᱱᱟ᱾ ᱱᱚᱣᱟ ᱫᱚ ᱱᱚᱛᱮᱱ ᱦᱚᱲ ᱜᱮ ᱠᱨᱤᱴᱤᱥᱟᱭᱤᱡᱽ ᱠᱚᱢ ᱟᱢ ᱫᱚ, ᱪᱮᱫᱟᱜ ᱥᱮ ᱱᱚᱛᱮᱱ ᱦᱚᱲ ᱜᱮᱛᱚ ᱮᱠᱡᱟᱢ ᱵᱟᱠᱚ ᱮᱢ ᱫᱟᱲᱮ ᱠᱟᱣᱜᱼᱟ, ᱥᱮ ᱱᱚᱛᱮᱱ ᱦᱚᱲ ᱜᱮ ᱠᱚᱢ ᱢᱟᱨᱠ ᱠᱚ ᱟᱹᱜᱩ ᱠᱟᱜᱼᱟ᱾ ᱥᱚᱨᱠᱟᱨᱟᱜ ᱡᱤᱢᱢᱟ ᱛᱷᱚᱲᱤ ᱠᱟᱱᱟ ᱡᱮ ᱵᱟᱝᱟ ᱚᱠᱟ ᱮᱨᱤᱭᱟ ᱨᱮ ᱚᱠᱟ ᱞᱮᱠᱟ ᱨᱮᱡᱟᱞᱴ ᱦᱤᱡᱩᱜ ᱠᱟᱱᱟ ᱥᱮ ᱪᱮᱫ ᱦᱤᱡᱩᱜ ᱠᱟᱱᱟ, ᱡᱮ ᱚᱱᱟ ᱟᱫᱷᱟᱨ ᱛᱮ ᱤᱧᱟᱹᱜ ᱠᱟᱹᱴᱤᱡ ᱥᱤᱠᱪᱷᱟ ᱱᱤᱛᱤᱧ ᱵᱮᱥ ᱛᱤᱧᱟ᱾ ᱚᱱᱟ ᱫᱚ ᱥᱚᱨᱠᱟᱨᱟᱜ ᱠᱟᱹᱢᱤ ᱫᱚ ᱵᱟᱝ ᱠᱟᱱᱟ, ᱚᱱᱟ ᱫᱚ ᱱᱚᱣᱟ ᱮᱨᱤᱭᱟ ᱨᱮᱱ ᱦᱚᱲᱟᱜ ᱠᱟᱱᱟ᱾ ᱛᱚ ᱪᱚᱞᱚ ᱴᱷᱤᱠ ᱜᱮᱭᱟ, ᱱᱚᱣᱟ ᱵᱷᱤᱰᱤᱭᱳ ᱨᱮ ᱟᱯᱮᱭᱟᱜ ᱪᱮᱫ ᱨᱟᱭ ᱯᱮ ᱮᱢᱟ ᱡᱮ ᱵᱟᱝᱟ ᱡᱟᱦᱳᱠ ᱢᱟᱱᱮ ᱫᱩᱸᱫᱷᱟᱹ ᱫᱩᱸᱫᱷᱤ ᱡᱟᱦᱟᱸᱭ ᱞᱟᱹᱭᱮᱜᱼᱟ ᱚᱱᱟ ᱫᱚ ᱡᱟᱢᱥᱮᱫᱽᱯᱩᱨ ᱮᱨᱤᱭᱟ ᱨᱮᱱ ᱜᱮ ᱥᱮ ᱱᱩᱭ ᱠᱟᱣᱵᱚᱭ ᱠᱟᱱᱟᱭ? ᱠᱟᱣᱵᱚᱭ, ᱜᱟᱣᱵᱚᱭ, ᱢᱟ ᱠᱟᱣᱵᱚᱭ ᱨᱮᱦᱚᱸ ᱜᱟᱱᱚᱜ ᱜᱮᱭᱟ, ᱪᱮᱫᱟᱜ? ᱛᱚ ᱪᱚᱞᱚ ᱴᱷᱤᱠ ᱜᱮᱭᱟ, ᱱᱚᱣᱟ ᱵᱷᱤᱰᱤᱭᱳ ᱨᱮᱫᱚ ᱱᱚᱝᱠᱟ ᱜᱮ, ᱟᱨᱦᱚᱸ ᱵᱚᱱ ᱧᱟᱯᱟᱢᱟ ᱱᱚᱝᱠᱟ ᱜᱮ ᱱᱮᱠᱥᱴ ᱵᱷᱤᱰᱤᱭᱳ ᱨᱮ᱾